ᱱᱚᱣᱟ ᱫᱚ ᱵᱟᱝ᱾ 12 ᱱᱚᱵᱷᱮᱢᱵᱚᱨ ᱟᱞᱮ ᱠᱳᱞᱠᱟᱛᱟ ᱨᱮ ᱢᱤᱫᱴᱟᱝ ᱦᱩᱞᱥᱟᱹᱭ ᱯᱨᱳᱜᱨᱟᱢ ᱞᱮ ᱥᱟᱵ᱾ ᱡᱮᱢᱚᱱ ᱥᱟᱱᱛᱟᱲ ᱥᱮ ᱟᱹᱫᱤᱵᱟᱹᱥᱤ ᱠᱚᱫᱚ ᱛᱩᱢᱫᱟᱜ ᱴᱟᱢᱟᱠ ᱚᱵᱷᱟᱵ ᱛᱮ ᱟᱠᱚᱣᱟᱜ ᱥᱚᱝᱥᱠᱨᱤᱛᱤ ᱵᱟᱧᱪᱟᱣ ᱵᱟᱝ ᱛᱟᱦᱮᱸ ᱠᱟᱱ ᱛᱟᱠᱚᱣᱟ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱨᱟᱢᱫᱟᱥ ᱠᱤᱥᱠᱩ ᱜᱚᱢᱠᱮ, ᱟᱹᱰᱤ ᱟᱭᱢᱟ ᱦᱚᱲ ᱜᱮᱵᱚᱱ ᱩᱯᱨᱩᱢᱮᱭᱟ᱾ ᱟᱨ ᱱᱩᱭ ᱢᱟᱱᱚᱛᱟᱱ ᱜᱚᱢᱠᱮ ᱫᱚ United Forum of All Adivasi Organization ᱨᱮᱱ ᱠᱚᱱᱵᱷᱮᱱᱟᱨ ᱜᱚᱢᱠᱮ ᱠᱟᱱᱟᱭ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱡᱚᱦᱟᱨ, ᱡᱚᱦᱟᱨ, ᱥᱟᱱᱟᱢ ᱠᱚᱜᱮ ᱡᱚᱦᱟᱨ᱾ ᱜᱚᱢᱠᱮ, United Forum of All Adivasi Organization ᱯᱟᱥᱴᱟ ᱥᱮᱫ ᱠᱷᱚᱱᱟᱜ ᱢᱤᱫᱴᱮᱱ ᱠᱟᱹᱢᱤ ᱦᱚᱨᱟ ᱯᱮ ᱥᱟᱵ ᱟᱠᱟᱫᱟ, ᱜᱨᱟᱢᱮ ᱪᱚᱞᱚ, ᱢᱟᱱᱮ ᱟᱹᱛᱩ ᱟᱹᱛᱩ ᱫᱮᱞᱟᱝ, ᱟᱹᱛᱩ ᱟᱹᱛᱩ ᱵᱚᱱ ᱪᱟᱞᱟᱜᱼᱟ᱾ ᱱᱚᱣᱟ ᱫᱚ ᱚᱠᱟ ᱞᱮᱠᱟ ᱨᱮᱯᱮ ᱩᱭᱦᱟᱹᱨ ᱵᱷᱟᱵᱽᱱᱟ ᱠᱮᱫ ᱛᱟᱵᱚᱱᱟ ᱟᱨ ᱟᱹᱛᱩ ᱟᱹᱛᱩ ᱜᱮ ᱵᱟᱝ ᱪᱮᱫᱟᱜ ᱵᱚᱱ ᱪᱟᱞᱟᱜᱼᱟ, ᱪᱮᱫ ᱞᱟᱹᱠᱛᱤ ᱯᱟᱲᱟᱣ ᱮᱱᱟ? ᱟᱨ ᱱᱚᱣᱟ ᱨᱮᱭᱟᱜ ᱩᱭᱦᱟᱹᱨ ᱵᱷᱟᱵᱽᱱᱟ ᱫᱚ ᱱᱚᱜᱼᱚᱭ ᱡᱮ ᱢᱩᱠᱠᱷᱚᱢᱚᱱᱛᱨᱤ ᱵᱟᱨ ᱵᱟᱨ ᱪᱤᱴᱷᱤ ᱞᱮ ᱮᱢᱟᱭ ᱠᱟᱱᱟ, ᱥᱮ ᱮᱢᱮᱞᱮ ᱮᱢᱯᱤ ᱠᱚ ᱪᱤᱴᱷᱤ ᱠᱚᱞᱮ ᱮᱢ ᱠᱟᱜ, ᱱᱤᱛᱚᱜ ᱫᱷᱟᱹᱨᱤᱡ ᱟᱹᱫᱤᱵᱟᱹᱥᱤ ᱠᱚᱣᱟᱜ ᱦᱚᱠ ᱟᱨ ᱟᱹᱭᱫᱟᱹᱨ ᱞᱟᱹᱭᱛᱮ ᱡᱟᱦᱟᱸ ᱵᱟᱨ ᱵᱟᱨ ᱪᱤᱴᱷᱤ ᱮᱢ ᱠᱟᱛᱮ ᱨᱮᱦᱚᱸ ᱠᱳᱱᱳ ᱢᱩᱠᱠᱷᱚᱢᱚᱱᱛᱨᱤᱭᱟᱜ ᱠᱟᱹᱴᱤᱡ ᱦᱚᱸ ᱨᱮᱥᱯᱚᱱᱥ ᱵᱟᱭ ᱮᱢ ᱮᱫᱟ᱾ ᱟᱞᱮ ᱥᱟᱶ ᱫᱩᱲᱩᱵ ᱯᱟᱱᱛᱮ ᱞᱮ ᱢᱮᱛᱟᱭ ᱠᱟᱱᱟ, ᱥᱮ ᱮᱢᱮᱞᱮ ᱮᱢᱯᱤ ᱠᱚ ᱵᱤᱫᱷᱟᱱ ᱥᱚᱵᱷᱟ ᱨᱮ ᱠᱟᱛᱷᱟ ᱨᱚᱲ ᱞᱮ ᱢᱮᱛᱟ ᱠᱚ ᱠᱟᱱᱟ, ᱵᱟᱠᱚ ᱨᱚᱲ ᱮᱫᱟ᱾ ᱚᱱᱟ ᱦᱚᱛᱮᱡ ᱛᱮᱜᱮ ᱱᱚᱣᱟ ᱢᱤᱫᱴᱟᱝ ᱠᱚᱨᱢᱚᱥᱩᱪᱤ ᱞᱮ ᱦᱟᱛᱟᱣ ᱠᱮᱫᱟ ᱡᱮ ᱫᱮᱠᱷᱤ ᱧᱮᱞ ᱠᱷᱟᱱ ᱟᱛᱳ ᱨᱮ ᱚᱲᱟᱜ ᱨᱮᱱ ᱦᱚᱲ, ᱟᱛᱳ ᱦᱚᱲ ᱪᱮᱫ ᱠᱚ ᱞᱟᱹᱭ ᱮᱫᱟ᱾ ᱤᱱᱟᱹ ᱦᱚᱛᱮᱡ ᱛᱮᱜᱮ ᱱᱚᱣᱟ ᱠᱚᱨᱢᱚᱥᱩᱪᱤ ᱫᱚ ᱥᱟᱵ ᱛᱮᱞᱮ ᱵᱟᱫᱽᱫᱷᱚᱭᱮᱱᱟ᱾ ᱟᱪᱪᱷᱟ, ᱟᱹᱛᱩ ᱟᱹᱛᱩ ᱨᱮ ᱥᱮᱱ ᱠᱟᱛᱮ ᱛᱟᱦᱞᱮ ᱪᱮᱫ ᱠᱚᱯᱮ ᱞᱟᱹᱭ ᱟᱠᱚ ᱞᱟᱹᱜᱤᱫ ᱥᱮ ᱪᱮᱫ ᱠᱚᱯᱮ ᱟᱯᱮ ᱩᱱᱠᱩ ᱴᱷᱮᱱ ᱠᱷᱚᱱ ᱯᱮ ᱵᱩᱡᱷᱟᱹᱣ ᱞᱟᱹᱜᱤᱫ ᱨᱮᱱᱟᱜ ᱯᱮ ᱪᱮᱥᱴᱟᱭᱮᱫᱟ? ᱦᱮᱸ, ᱜᱨᱟᱢ ᱪᱚᱞᱚ, ᱢᱟᱱᱮ ᱯᱨᱳᱜᱨᱟᱢ ᱫᱚ ᱱᱚᱣᱟ ᱦᱚᱛᱮᱡ ᱛᱮᱞᱮ ᱥᱟᱵ ᱟᱠᱟᱫᱟ ᱡᱮ ᱟᱛᱳ ᱨᱮᱱ ᱦᱚᱲ ᱩᱱᱠᱩ ᱥᱮᱱ ᱠᱟᱛᱮ ᱟᱵᱚᱣᱟᱜ ᱥᱚᱝᱵᱤᱫᱷᱟᱱ ᱨᱮᱭᱟᱜ ᱦᱚᱠ ᱟᱨ ᱟᱹᱭᱫᱟᱹᱨ ᱞᱟᱹᱭ ᱛᱮᱞᱮ ᱢᱮᱛᱟ ᱠᱚᱣᱟ᱾ ᱥᱟᱶ ᱥᱟᱶᱛᱮ ᱮᱢᱮᱞᱮ ᱮᱢᱯᱤ ᱠᱚ ᱵᱟᱨ ᱨᱟᱡᱽᱱᱳᱭᱛᱤᱠ ᱫᱚᱞ ᱨᱮᱱ ᱟᱠᱚ ᱴᱷᱮᱱ ᱯᱨᱚᱪᱟᱨ ᱯᱨᱚᱥᱟᱨ ᱥᱮ ᱡᱟᱦᱟᱱᱟᱜ ᱞᱟᱹᱜᱤᱫ ᱠᱚ ᱦᱮᱡ ᱞᱮᱱᱠᱷᱟᱱ ᱩᱱᱠᱩ ᱡᱮᱢᱚᱱ ᱠᱚ ᱠᱩᱠᱞᱤ, ᱢᱟᱱᱮ ᱠᱩᱞᱤ ᱫᱟᱲᱮᱭᱟᱠᱚ ᱡᱮ ᱟᱞᱮᱭᱟᱜ ᱡᱟᱦᱟᱸ ᱚᱫᱷᱤᱠᱟᱨ, ᱥᱚᱝᱵᱤᱫᱷᱟᱱ ᱨᱮᱭᱟᱜ ᱡᱟᱦᱟᱸ ᱟᱹᱭᱫᱟᱹᱨ, ᱚᱱᱟ ᱠᱚ ᱟᱞᱮᱭᱟᱜ ᱚᱲᱟᱜ, ᱟᱛᱳ ᱚᱲᱟᱜ ᱨᱮᱭᱟᱜ ᱡᱟᱦᱟᱸ ᱩᱱᱱᱚᱭᱚᱱ ᱨᱮᱭᱟᱜ ᱡᱟᱦᱟᱸ ᱠᱟᱛᱷᱟ ᱞᱟᱹᱭ ᱦᱩᱭᱩᱜ ᱠᱟᱱᱟ, ᱟᱹᱫᱤᱵᱟᱹᱥᱤ ᱠᱚ ᱪᱮᱫ ᱞᱮ ᱧᱟᱢ ᱠᱮᱫᱟ? ᱮᱵᱚᱝ ᱡᱩᱫᱤ ᱥᱚᱫ ᱩᱛᱛᱚᱨ ᱮᱢᱮᱞᱮ ᱮᱢᱯᱤ ᱠᱚ ᱮᱢ ᱫᱟᱲᱮᱭᱟᱜᱼᱟ, ᱵᱷᱟᱞᱮ ᱠᱟᱛᱷᱟ᱾ ᱥᱮ ᱨᱟᱡᱽᱱᱳᱭᱛᱤᱠ ᱫᱚᱞ ᱨᱮᱱ ᱡᱟᱦᱟᱸᱭ ᱨᱟᱡᱽᱱᱤᱛᱤ ᱫᱚ ᱱᱮᱛᱟ ᱱᱮᱛᱨᱤ ᱠᱚ ᱦᱮᱡ ᱦᱚᱪᱚᱣᱟᱱ ᱟᱛᱳ ᱚᱲᱟᱜ ᱨᱮ, ᱡᱩᱫᱤ ᱥᱚᱫ ᱩᱛᱛᱚᱨ ᱠᱚ ᱮᱢ ᱫᱟᱲᱮᱭᱟᱜᱼᱟ, ᱦᱚᱲ ᱠᱚ ᱵᱩᱡᱷᱟᱹᱣ ᱫᱟᱲᱮᱭᱟᱠᱚᱣᱟ, ᱮᱸᱰᱮᱠᱷᱟᱱ ᱳᱠᱮ᱾ ᱟᱨ ᱵᱟᱝᱠᱷᱟᱱ ᱫᱚ ᱞᱟᱜᱟ ᱰᱤᱜᱽᱞᱟᱹᱣ, ᱚᱨᱛᱷᱟᱛ ᱫᱚ ᱜᱳ ᱵᱮᱠ ᱥᱞᱳᱜᱟᱱ ᱮᱢ ᱛᱮᱠᱚ ᱵᱟᱫᱽᱫᱷᱚᱜ ᱢᱟ ᱟᱛᱳ ᱚᱲᱟᱜ ᱦᱚᱲ, ᱚᱱᱟ ᱦᱚᱸᱞᱮ ᱵᱩᱡᱷᱟᱹᱣ ᱠᱚᱣᱟ᱾ ᱮᱠᱟᱞ᱾ ᱜᱚᱢᱠᱮ, ᱦᱟᱸᱜ ᱱᱚᱜᱼᱚᱭ ᱟᱯᱮ ᱚᱠᱟ ᱞᱮᱠᱟ ᱯᱮ ᱢᱚᱱᱮᱭᱮᱫᱼᱟ, ᱛᱤᱥ ᱠᱷᱚᱱ ᱟᱨ ᱯᱮ ᱮᱦᱚᱵ ᱮᱫᱟ, ᱛᱤᱥ ᱠᱷᱚᱱ ᱯᱮ ᱮᱦᱚᱵ ᱮᱫᱟ ᱡᱮ ᱱᱚᱜᱼᱚ ᱱᱚᱣᱟ ᱠᱟᱹᱢᱤ ᱦᱚᱨᱟ ᱟᱵᱚ ᱵᱚᱱ ᱞᱟᱦᱟ ᱤᱫᱤᱭᱟ ᱥᱮ ᱞᱮᱛᱟᱲ ᱤᱫᱤᱭᱟ? ᱟᱞᱮ ᱟᱱᱩᱥᱴᱷᱟᱱᱤᱠ ᱵᱷᱟᱵ ᱛᱮᱫᱚ ᱟᱹᱣᱨᱤ ᱞᱮ ᱮᱦᱚᱵᱟ, ᱢᱟᱱᱮ ᱟᱞᱮ 1 ᱥᱮᱯᱴᱮᱢᱵᱚᱨ ᱠᱷᱚᱱ ᱮᱦᱚᱵ ᱨᱮᱭᱟᱜ ᱠᱟᱛᱷᱟ ᱛᱟᱦᱮᱸ ᱠᱟᱱᱟ᱾ ᱟᱹᱰᱤ ᱩᱛᱟᱹᱨ ᱩᱭᱦᱟᱹᱨ ᱵᱷᱟᱵᱽᱱᱟ ᱪᱤᱱᱛᱟᱹ ᱠᱟᱛᱮ ᱜᱮ ᱟᱞᱮ 15 ᱥᱮᱯᱴᱮᱢᱵᱚᱨ ᱞᱟᱥᱴ ᱰᱮᱴ ᱢᱩᱠᱷᱭᱚᱢᱚᱱᱛᱨᱤ ᱞᱮ ᱮᱢ ᱠᱟᱜ᱾ ᱱᱤᱛᱚᱜ ᱫᱷᱟᱹᱨᱤᱡ ᱠᱳᱱᱳ ᱥᱟᱲᱟ ᱥᱚᱵᱫᱚ ᱵᱟᱭ ᱮᱢ ᱮᱫᱟ᱾ ᱟᱱᱩᱥᱴᱷᱟᱱᱤᱠ ᱵᱷᱟᱵᱛᱮ 16 ᱛᱟᱹᱨᱤᱠᱷ, ᱫᱟᱨᱟᱭ ᱠᱟᱱ 16 ᱥᱮᱯᱴᱮᱢᱵᱚᱨ ᱦᱤᱞᱳᱜ ᱟᱞᱮ ᱯᱨᱮᱥ ᱢᱤᱴ ᱠᱟᱛᱮ ᱥᱚᱨᱠᱟᱨ ᱨᱮ 16-17 ᱡᱮᱦᱮᱛᱩ ᱪᱷᱩᱴᱤ ᱢᱮᱱᱟᱜᱼᱟ, ᱢᱟᱱᱮ ᱵᱮᱥᱛᱚ ᱨᱤᱯᱳর্ᱴᱟᱨ ᱠᱚᱠᱚ ᱛᱟᱦᱮᱱᱟ, ᱚᱱᱟ ᱦᱚᱛᱮᱡ ᱛᱮ 21 ᱛᱟᱹᱨᱤᱠᱷ, 21 ᱥᱮᱯᱴᱮᱢᱵᱚᱨ ᱨᱮ ᱟᱱᱩᱥᱴᱷᱟᱱᱤᱠ ᱵᱷᱟᱵᱛᱮ ᱟᱞᱮ ᱯᱨᱮᱥ ᱵᱤজ্ঞᱯᱛᱤ ᱟᱛᱮ ᱚᱱᱛᱚᱛᱚ ᱨᱤᱯᱳর্ᱴᱟᱨ ᱠᱚ ᱴᱷᱮᱱ ᱞᱮ ᱵᱨᱚᱰᱠᱟᱥᱴᱤᱝᱟ, ᱚᱨᱛᱷᱟᱛ ᱞᱟᱹᱭ ᱟᱞᱮ ᱡᱮ ᱜᱨᱟᱢ ᱪᱚᱞᱚ ᱨᱮᱭᱟᱜ ᱟᱥᱚᱞ ᱩᱫᱽᱫᱮᱥᱥᱚ ᱫᱚ ᱪᱮᱫ ᱠᱟᱱᱟ, ᱪᱮᱫᱟᱜ, ᱪᱮᱫ ᱦᱚᱛᱮᱡ ᱛᱮ ᱜᱨᱟᱢ ᱪᱚᱞᱚ ᱥᱞᱳᱜᱟᱱ ᱞᱮ ᱮᱢ ᱮᱫᱟ ᱟᱨ ᱠᱚᱨᱢᱚᱥᱩᱪᱤ ᱪᱮᱫᱟᱜ ᱞᱮ ᱦᱟᱛᱟᱣ ᱮᱫᱟ᱾ ᱜᱚᱢᱠᱮ, ᱟᱯᱮᱭᱟᱜ ᱱᱚᱣᱟ ᱠᱟᱹᱢᱤ ᱦᱚᱨᱟ ᱠᱚ ᱥᱟᱵ ᱠᱟᱛᱮ ᱪᱮᱫ ᱢᱚᱱᱮ ᱦᱩᱭᱩᱜ ᱠᱟᱱᱟ? ᱢᱚᱢᱚᱛᱟ ᱵᱮᱱᱟᱨᱡᱤ ᱥᱮ ᱯᱚᱥᱪᱤᱢ ᱵᱟᱝᱞᱟ ᱥᱚᱨᱠᱟᱨ ᱨᱮᱥᱯᱚᱱᱥ ᱮ ᱮᱢᱟ ᱯᱮᱭᱟ? ᱮᱢᱮᱞᱮ, ᱮᱢᱯᱤ ᱠᱚ ᱨᱮᱥᱯᱚᱱᱥ ᱠᱚ ᱮᱢᱚᱜᱼᱟ? ᱱᱚᱣᱟ ᱚᱠᱚᱭ ᱪᱮᱫ ᱮ ᱢᱚᱱᱮ ᱠᱮᱫᱟ, ᱵᱟᱭ ᱢᱚᱱᱮ ᱠᱮᱫᱟ, ᱯᱟᱵᱽᱞᱤᱠ, ᱟᱹᱫᱤᱵᱟᱹᱥᱤ ᱠᱚᱣᱟᱜ ᱦᱚᱠ ᱟᱨ ᱟᱹᱭᱫᱟᱹᱨ ᱱᱤᱛᱚᱜ ᱫᱷᱟᱹᱨᱤᱡ ᱚᱠᱚᱭ ᱥᱚᱨᱠᱟᱨ, ᱚᱠᱚᱭ ᱨᱟᱡᱽᱱᱳᱭᱛᱤᱠ ᱫᱚᱞ ᱜᱮ ᱵᱟᱠᱚ ᱮᱢ ᱠᱟᱜ᱾ ᱢᱤᱫᱴᱟᱝ ᱢᱤᱫᱴᱟᱝ ᱥᱚᱝᱵᱤᱫᱷᱟᱱ ᱨᱮ ᱡᱮ ᱚᱱᱩᱪᱪᱷᱮᱫ ᱠᱚ ᱡᱟᱦᱟᱸ ᱥᱟᱱᱛᱟᱲ ᱟᱹᱫᱤᱵᱟᱹᱥᱤ ᱠᱚ ᱞᱟᱹᱜᱤᱫ ᱢᱮᱱᱟᱜᱼᱟ, ᱚᱱᱟ ᱠᱚ ᱢᱤᱫᱴᱟᱝ ᱦᱚᱸ ᱴᱷᱤᱠ ᱢᱚᱛᱚ ᱵᱟᱠᱚ ᱯᱩᱨᱚᱱ ᱫᱟᱲᱮ ᱠᱟᱣᱫᱟ᱾ ᱛᱮᱦᱮᱧ ᱟᱹᱫᱤᱵᱟᱹᱥᱤ ᱠᱚ ᱮᱵᱷᱮᱱ ᱟᱠᱟᱱᱟ, ᱛᱮᱦᱮᱧ ᱡᱚᱭᱮᱱᱴ ᱯᱷᱮᱢᱤᱞᱤ ᱠᱚ ᱢᱤᱫᱴᱮᱱ ᱡᱳᱣᱛᱷᱚ ᱢᱚᱧᱪᱚ ᱠᱚ ᱛᱮᱭᱟᱨ ᱟᱠᱟᱫᱟ, ᱡᱟᱦᱟᱸ ᱡᱳᱣᱛᱷᱚ ᱢᱚᱧᱪᱚ ᱨᱮ ᱩᱱᱠᱩ 50ᱴᱤ ᱜᱚᱱᱚ ᱥᱟᱢᱟᱡᱤᱠ ᱜᱚᱱᱚ ᱥᱚᱝᱜᱚᱴᱷᱚᱱ ᱠᱚ ᱡᱩᱢᱤᱫ ᱟᱠᱟᱱᱟ᱾ ᱡᱩᱢᱤᱫ ᱠᱟᱛᱮ ᱩᱱᱠᱩ ᱢᱤᱫᱴᱟᱝ ᱠᱚᱨᱢᱚᱥᱩᱪᱤ ᱠᱚ ᱦᱟᱛᱟᱣ ᱮᱫᱟ᱾ ᱟᱫᱚ ᱵᱟᱵᱚ, ᱚᱱᱮ ᱡᱟᱦᱟᱸ ᱵᱟᱠᱚ ᱞᱟᱹᱭ ᱮᱫᱟ, ᱟᱫᱚ ᱵᱟᱵᱚᱱ ᱵᱟᱛᱟᱣᱟ, ᱦᱚᱠ ᱟᱹᱭᱫᱟᱹᱨ ᱵᱚᱱ ᱦᱟᱛᱟᱣᱟ᱾ ᱛᱮᱦᱮᱧ ᱱᱚᱣᱟ ᱥᱞᱳᱜᱟᱱ ᱨᱮ, ᱢᱤᱫᱴᱟᱝ ᱥᱞᱳᱜᱟᱱ ᱨᱮ ᱡᱷᱚᱛᱚ ᱡᱟᱹᱛᱤ, ᱡᱷᱚᱛᱚ ᱟᱹᱫᱤᱵᱟᱹᱥᱤ ᱠᱚ ᱡᱩᱢᱤᱫ ᱠᱟᱛᱮ ᱢᱤᱫ ᱥᱟᱶ ᱛᱮᱠᱚ ᱞᱟᱹᱭ ᱮᱫᱟ, ᱨᱚᱲ ᱮᱫᱟ᱾ ᱱᱚᱣᱟ ᱜᱮ ᱜᱨᱟᱢ ᱪᱚᱞᱚ ᱨᱮᱭᱟᱜ ᱡᱟᱦᱟᱸ ᱩᱭᱦᱟᱹᱨ ᱵᱷᱟᱵᱽᱱᱟ ᱱᱚᱣᱟ ᱠᱟᱱ ᱜᱮᱭᱟ᱾ ᱟᱨ ᱱᱚᱣᱟ ᱵᱷᱤᱛᱨᱤ ᱨᱮ ᱡᱟᱦᱟᱸᱭ ᱡᱩᱫᱤ ᱨᱟᱡᱽᱟᱹᱨᱤ ᱨᱮᱭᱟᱜ ᱵᱚᱱᱫᱚ ᱛᱮ ᱥᱚᱭ ᱧᱟᱢ ᱮᱫᱟ, ᱧᱟᱢ ᱮᱫᱟᱭ, ᱧᱟᱢ ᱮᱫᱟᱭ, ᱱᱚᱣᱟ ᱫᱚ ᱤᱭᱩᱱᱟᱭᱴᱮᱰ ᱯᱷᱚᱨᱟᱢ ᱛᱮ ᱡᱟᱦᱟᱸ ᱥᱟᱱᱟ ᱩᱱᱤ ᱩᱭᱦᱟᱹᱨ ᱵᱷᱟᱵᱽᱱᱟᱭᱮᱫᱟ, ᱛᱟᱭᱚᱢ ᱫᱟᱨᱟᱢ ᱫᱤᱱ ᱨᱮ ᱚᱵᱚᱥᱥᱳᱭ ᱱᱚᱣᱟ ᱵᱷᱟᱨᱚᱛ ᱫᱤᱥᱚᱢ ᱥᱮ ᱜᱚᱱᱚᱛᱟᱱᱛᱨᱤᱠ ᱯᱚᱫᱽᱫᱷᱚᱛᱤ ᱨᱮ ᱵᱟᱥ ᱠᱟᱛᱮ ᱟᱢ ᱨᱟᱡᱽᱱᱤᱛᱤ ᱨᱮᱭᱟᱜ ᱠᱟᱛᱷᱟ ᱵᱟᱢ ᱨᱚᱲᱟ, ᱱᱚᱣᱟ ᱦᱚᱸᱛᱚ ᱠᱟᱛᱷᱟ ᱵᱟᱝ ᱠᱟᱱᱟ᱾ ᱡᱚᱛᱚ ᱦᱚᱲ ᱜᱮ ᱛᱚᱵᱚᱱ ᱨᱚᱲ ᱮᱫᱟ, ᱡᱚᱛᱚ ᱦᱚᱲ ᱜᱮᱵᱚᱱ ᱠᱟᱹᱢᱤ ᱠᱟᱱᱟ᱾ ᱨᱟᱡᱽᱱᱤᱛᱤ ᱢᱮᱱᱛᱮ ᱫᱚ ᱤᱧ ᱫᱚ ᱟᱞᱟᱫᱟ ᱠᱟᱨᱛᱮ ᱵᱟᱹᱧ ᱵᱩᱡᱷᱟᱹᱣᱟ, ᱠᱟᱨᱚᱱ ᱡᱤᱵᱚᱱ ᱡᱤᱵᱤᱠᱟর জন্য যারা সংগ্রাম করে তার নামেই হচ্ছে রাজনীতি। ᱱᱟᱣᱟ ᱠᱟᱨᱛᱮ ᱨᱟᱡᱽᱱᱤᱛᱤ ᱨᱮᱭᱟᱜ ᱵᱮᱯᱟᱨᱴᱟ ᱫᱚ ᱚᱸᱰᱮ ᱵᱷᱳᱴ ᱨᱮ ᱛᱤᱸᱜᱩ ᱟᱨ ᱵᱟᱝ ᱛᱤᱸᱜᱩ ᱨᱮᱭᱟᱜ ᱢᱤᱫᱴᱟᱝ ᱯᱨᱚᱥᱱᱚ ᱛᱟᱦᱮᱱᱟ᱾ ᱤᱱᱟᱹᱜᱮ ᱡᱚᱛᱚ ᱠᱷᱚᱱ, ᱵᱟᱝᱠᱷᱟᱱ ᱫᱚ ᱡᱚᱛᱚ ᱢᱟᱹᱱᱢᱤ ᱠᱚ ᱨᱟᱡᱽᱱᱤᱛᱤ, ᱡᱚᱛᱚ ᱦᱚᱲ ᱜᱮᱠᱚ ᱨᱟᱡᱽᱱᱤᱛᱤ᱾ ᱜᱚᱢᱠᱮ, ᱯᱷᱮᱠ ST certificate ᱨᱮᱱᱟᱜ ᱢᱤᱫᱴᱮᱱ ᱡᱳᱨᱥᱳᱨ ᱵᱤᱨᱳᱫᱷ ᱪᱟᱞᱟᱜ ᱠᱟᱱᱟ ᱥᱟᱱᱟᱢ ᱜᱟᱶᱛᱟ ᱠᱚᱜᱮ, ᱡᱟᱦᱟᱸ ᱛᱮ ᱤᱭᱩᱯᱷᱟ ᱨᱮ ᱢᱮᱱᱟᱜ ᱠᱚᱣᱟ ᱩᱱᱠᱩ ᱦᱚᱸ, ᱡᱟᱦᱟᱸᱭ ᱵᱟᱹᱱᱩᱜ ᱠᱚᱣᱟ ᱩᱱᱠᱩ ᱦᱚᱸ᱾ ᱟᱨ ᱱᱚᱛᱮ ᱧᱮᱞᱚᱜ ᱠᱟᱱᱟ ᱠᱩᱲᱵᱤ ᱠᱚ, ᱡᱟᱦᱟᱸᱭ ᱠᱚᱫᱚ ᱱᱤᱛ ᱫᱷᱟᱹᱨᱤᱡ ᱛᱮ ᱟᱹᱣᱨᱤ ᱠᱚ ᱟᱹᱫᱤᱵᱟᱹᱥᱤᱜᱼᱟ, ᱩᱱᱠᱩ ᱟᱹᱫᱤᱵᱟᱹᱥᱤ ᱱᱤᱡᱮ ᱱᱤᱡᱮ ᱛᱮᱜᱮ ᱢᱮᱱ ᱠᱟᱛᱮ ᱟᱹᱫᱤᱵᱟᱹᱥᱤ ᱠᱩᱲᱢᱤ ᱥᱚᱢᱟᱡᱽ ᱵᱮᱱᱟᱣ ᱠᱟᱛᱮ ᱵᱤᱵᱷᱤᱱᱱᱚ ᱨᱚᱠᱚᱢ ᱯᱨᱳᱜᱨᱟᱢ ᱠᱚ ᱦᱟᱛᱟᱣ ᱮᱫᱟ᱾ ᱫᱤᱞᱞᱤᱨ ᱡᱚᱱᱛᱚᱨ ᱢᱚᱱᱛᱚᱨ ᱦᱚᱸᱠᱚ ᱪᱟᱞᱟᱣ ᱞᱮᱱᱟ᱾ ᱦᱚᱸᱜᱼᱚᱭ ᱦᱟᱸᱜ ᱦᱤᱡᱩᱜ ᱠᱟᱱᱟ ᱟᱨᱚ ᱠᱤᱪᱷᱩ ᱫᱤᱱ ᱯᱚᱨᱮ ᱜᱮ ᱟᱨ ᱢᱤᱫᱴᱮᱱ ᱯᱨᱳᱜᱨᱟᱢ ᱠᱚ ᱦᱟᱛᱟᱣ ᱮᱫᱟ, ᱨᱮᱞ ᱴᱮᱠᱟ᱾ ᱟᱫᱚ ᱱᱚᱣᱟ ᱠᱚ ᱧᱮᱞ ᱠᱟᱛᱮ ᱟᱯᱮ ᱦᱚᱸ ᱵᱟᱝᱯᱮ ᱥᱟᱯᱲᱟᱜ ᱠᱟᱱᱟ ᱛᱚ? ᱚᱱᱟ ᱠᱚ ᱧᱮᱞ ᱠᱟᱛᱮ ᱟᱨᱚ ᱧᱮᱞ ᱨᱮᱭᱟᱜ ᱫᱚ ᱱᱚᱰᱮ ᱠᱟᱨᱵᱟᱨ ᱜᱮ ᱵᱟᱹᱱᱩᱜᱼᱟ᱾ ᱠᱟᱨᱚᱱ ᱦᱩᱭᱩᱜ ᱠᱟᱱᱟ, ᱟᱹᱫᱤᱵᱟᱹᱥᱤ ᱠᱚ ᱦᱚᱠ ᱟᱨ ᱟᱹᱭᱫᱟᱹᱨ ᱞᱟᱹᱭᱛᱮ ᱥᱮᱴᱤᱝ ᱧᱮᱞ ᱛᱮ, ᱚᱨᱛᱷᱟᱛ ᱚᱵᱚᱥᱛᱷᱟ ᱵᱩᱡᱽ ᱠᱟᱛᱮ ᱥᱚᱵ ᱥᱚᱢᱚᱭ ᱟᱱᱫᱳᱞᱚᱱ ᱨᱮ ᱟᱞᱮ ᱫᱚ ᱢᱮᱱᱟᱜ ᱠᱚᱣᱟ᱾ ᱩᱱᱠᱩ ᱦᱚᱛᱮᱡ ᱛᱮᱞᱮ ᱟᱱᱫᱳᱞᱚᱱ ᱮᱫᱟ, ᱱᱚᱝᱠᱟ ᱫᱚ ᱵᱟᱝ᱾ ᱠᱤᱱᱛᱩ ᱯᱷᱮᱠ ᱥᱟᱨᱴᱤᱯᱷᱤᱠᱮᱴ ᱛᱤᱱᱟᱹᱜ ᱦᱟᱡᱟᱨ ᱦᱟᱡᱟᱨ ᱞᱟᱠᱷ ᱞᱟᱠᱷ ᱱᱤᱛᱚᱜ ᱯᱚᱥᱪᱤᱢ ᱵᱟᱝᱞᱟ ᱨᱮ ᱡᱮ ᱱᱚᱣᱟ ᱫᱚ ᱚᱠᱚᱭ ᱧᱮᱞ ᱠᱟᱛᱮ? ᱚᱱᱟ ᱫᱚ ᱯᱷᱮᱠ ᱥᱟᱨᱴᱤᱯᱷᱤᱠᱮᱴ ᱧᱮᱞ ᱠᱟᱛᱮ ᱥᱚᱨᱠᱟᱨ ᱡᱩᱫᱤ ᱱᱚᱣᱟ ᱨᱮ ᱵᱚᱲᱦᱮ ᱠᱚᱣᱟᱭ ᱥᱮ ᱠᱚᱢᱤᱥᱚᱱ ᱵᱟ ᱠᱚᱢᱤᱴᱤ ᱡᱩᱛ ᱠᱮ, ᱮᱸᱰᱮᱠᱷᱟᱱ ᱟᱞᱮ ᱩᱱᱟᱹᱜ ᱫᱚ ᱵᱟᱞᱮ ᱤᱭᱟᱹ ᱠᱟᱹᱢᱤ ᱫᱚᱞᱮ ᱛᱟᱦᱮᱸ᱾ ᱟᱨ ᱩᱱᱠᱩ ᱢᱟᱦᱟᱛᱚ ᱥᱮ ᱪᱤᱞᱤ ᱠᱚ ᱟᱹᱫᱤᱵᱟᱹᱥᱤ ᱟᱹᱣᱨᱤ ᱠᱚ ᱦᱩᱭᱩᱜᱼᱟ, ᱮᱠᱷᱚᱱ ᱨᱮᱜᱮ ᱧᱩᱛᱩᱢ ᱪᱮᱫᱟᱜ ᱠᱚ ᱚᱞ ᱟᱠᱟᱫᱟ ᱟᱹᱫᱤᱵᱟᱹᱥᱤ ᱠᱩᱲᱢᱤ ᱥᱚᱢᱟᱡᱽ? ᱛᱟᱦᱞᱮ ᱟᱹᱫᱤᱵᱟᱹᱥᱤ ᱜᱮ ᱟᱹᱣᱨᱤ ᱦᱩᱭᱩᱜᱼᱟ, ᱱᱚᱣᱟ ᱫᱚ ᱜᱷᱳᱨᱛᱚᱨ ᱟᱯᱚᱛᱛᱤ᱾ ᱟᱞᱮ ᱢᱤᱫᱴᱮᱱ ᱡᱟᱹᱛ ᱵᱤᱫᱽᱫᱮᱥᱤ ᱫᱚ ᱵᱟᱝ, ᱟᱞᱮ ᱫᱚ ᱢᱤᱫᱴᱮᱱ ᱥᱚᱵᱫᱚ ᱵᱤᱨᱳᱫᱷᱤ ᱠᱟᱱᱟᱞᱮ᱾ ᱚᱨᱛᱷᱟᱛ ᱟᱹᱫᱤᱵᱟᱹᱥᱤ ᱠᱩᱲᱢᱤ ᱥᱚᱢᱟᱡᱽ, ᱚᱱᱮ ᱠᱩᱲᱢᱤ ᱠᱚ ᱟᱹᱣᱨᱤ ᱠᱚ ᱟᱹᱫᱤᱵᱟᱹᱥᱤᱭᱟ, ᱚᱱᱟ ᱞᱟᱹᱜᱤᱫ ᱠᱚ ᱫᱚᱱ ᱵᱟᱲᱟᱭᱮᱫᱟ᱾ ᱟᱨ ᱟᱹᱫᱤᱵᱟᱹᱥᱤ ᱠᱩᱲᱢᱤ ᱥᱚᱢᱟᱡᱽ, ᱢᱩᱠᱠᱷᱚᱢᱚᱱᱛᱨᱤ, ᱨᱟᱡᱽᱱᱳᱭᱛᱤᱠ ᱫᱚᱞ, ᱱᱩᱠᱩ ᱦᱚᱸᱠᱚ ᱞᱟᱹᱭ ᱵᱟᱲᱟᱭᱮᱫᱟ, ᱛᱟᱦᱞᱮ ᱱᱚᱣᱟ ᱵᱤᱨᱳᱫᱷ ᱨᱮ ᱟᱞᱮ ᱵᱟᱞᱮ ᱨᱚᱲᱟ? ᱨᱚᱲ ᱜᱮᱭᱟᱞᱮ᱾ ᱟᱞᱮ ᱫᱚ ᱠᱩᱲᱢᱤ ᱠᱚ ST ᱦᱚᱪᱚᱣᱟᱱ, ᱚᱥᱩᱵᱤᱫᱷᱟ ᱵᱟᱹᱱᱩᱜᱼᱟ ᱪᱮᱫ ᱦᱚᱸ, ᱚᱱᱠᱟ ᱯᱚᱫᱽᱫᱷᱚᱛᱤ ᱜᱚᱛᱚ᱾ ᱢᱮᱱᱠᱷᱟᱱ CRI ᱨᱮ ᱡᱟᱦᱟᱸ ᱠᱟᱛᱷᱟ, ᱚᱨᱛᱷᱟᱛ ᱡᱟᱦᱟᱱᱟᱜ ᱠᱟᱜᱚᱡᱽ ᱯᱚᱛᱨᱚ, ᱚᱱᱟ ᱠᱚ ᱯᱟᱞᱴᱟᱣ ᱨᱮᱭᱟᱜ ᱯᱨᱮᱥᱟᱨ ᱡᱟᱦᱟᱸ ᱠᱚ ᱮᱢᱟ, ᱟᱞᱮ ᱠᱤ ᱛᱷᱤᱨ ᱠᱚᱜᱼᱟ ᱞᱮ ᱛᱟᱦᱚᱞᱮ? ᱟᱞᱮᱭᱟᱜ ᱫᱚ ᱢᱤᱫᱴᱟᱝ ᱯᱨᱚᱥᱱᱚ ᱛᱟᱦᱮᱱ ᱠᱟᱱᱟ᱾ ᱟᱠᱚ ᱯᱚᱫᱽᱫᱷᱚᱛᱤ ᱜᱚᱛᱚ ᱵᱷᱟᱵ ᱛᱮᱠᱚ ᱦᱮᱡ ᱦᱚᱪᱚᱣᱟᱱ, ᱟᱠᱚ ᱡᱩᱫᱤ ᱟᱹᱫᱤᱵᱟᱹᱥᱤ ᱠᱚ, ᱟᱞᱮᱭᱟᱜ ᱞᱟᱹᱭ ᱨᱮᱭᱟᱜ ᱪᱮᱫ ᱵᱟᱹᱱᱩᱜᱼᱟ᱾ ᱢᱮᱱᱠᱷᱟᱱ ᱠᱟᱜᱚᱡᱽ ᱯᱚᱨᱤᱵᱚᱨᱛᱚᱱ ᱠᱟᱛᱮ, ᱯᱷᱳᱨᱥ ᱮᱯᱞᱟᱭ ᱠᱟᱛᱮ, ᱰᱟᱦᱟᱨ ᱡᱟᱸᱜᱮ ᱠᱟᱛᱮ, ᱦᱟᱱᱟ ᱠᱟᱛᱮ, ᱱᱟᱣᱟ ᱠᱟᱛᱮ, ᱟᱨ ᱥᱚᱨᱠᱟᱨ ᱨᱟᱡᱽᱱᱳᱭᱛᱤᱠ ᱵᱷᱟᱵ ᱛᱮ, ᱢᱟᱱᱮ, ᱮᱱᱮᱡ ᱠᱚᱣᱟᱭ ᱟᱨ ᱠᱚᱨᱟᱣ ᱠᱚᱣᱟᱭ, ᱱᱚᱣᱟ ᱛᱚ ᱟᱞᱮ ᱫᱚ ᱵᱟᱞᱮ ᱵᱚᱨᱫᱟᱥᱛ ᱫᱟᱲᱮᱭᱟᱜᱼᱟ ᱥᱮ ᱟᱵᱚ ᱫᱚ ᱵᱟᱵᱚᱱ ᱵᱚᱨᱫᱟᱥᱛ ᱫᱟᱲᱮᱭᱟᱜᱼᱟ᱾ ᱚᱱᱟ ᱞᱟᱹᱜᱤᱫ ᱜᱮ ᱵᱤᱨᱳᱫᱷ᱾ ᱠᱩᱲᱢᱤ ᱥᱚᱢᱟᱡᱽ ᱠᱚ ᱡᱷᱟᱲᱜᱨᱟᱢ ᱨᱮ ᱠᱤᱪᱷᱩ ᱫᱤᱱ ᱢᱟᱲᱟᱝ ᱨᱮᱠᱚ ᱢᱤᱫᱴᱮᱱ ᱠᱚ ᱨᱮᱞᱤ ᱠᱮᱫᱟ, ᱢᱤᱫᱴᱮᱱ ᱥᱚᱵᱷᱟ ᱦᱚᱸᱠᱚ ᱠᱚᱨᱟᱣ ᱠᱮᱜᱼᱟ᱾ ᱚᱱᱟ ᱨᱮ ᱠᱚ ᱞᱟᱹᱭ ᱠᱮᱫᱟ, "ᱱᱳ ᱵᱷᱳᱴ ᱴᱩ ᱢᱚᱢᱚᱛᱟ", ᱢᱟᱱᱮ ᱱᱤᱛ ᱨᱮᱱ ᱡᱟᱦᱟᱸᱭ ᱨᱩᱞᱤᱝ ᱥᱚᱨᱠᱟᱨ ᱢᱮᱱᱟᱭᱟ, ᱱᱩᱭ ᱵᱷᱳᱴ ᱵᱟᱝ ᱠᱚ ᱮᱢᱟᱭᱟ᱾ ᱟᱯᱮ ᱦᱚᱸ ᱠᱤ ᱱᱚᱝᱠᱟᱱᱟᱜ ᱡᱟᱦᱟᱱᱟᱜ ᱯᱮ ᱪᱤᱱᱛᱟᱹ ᱵᱷᱟᱵᱽᱱᱟᱭᱮᱫᱟ? ᱦᱮᱸ, ᱚᱵᱚᱥᱥᱳᱭ᱾ ᱩᱱᱤ ᱵᱟᱞᱮ ᱮᱢᱟᱭᱟ ᱢᱟᱱᱮ ᱚᱠᱚᱭ ᱞᱮ ᱮᱢᱟᱭᱟ? ᱛᱟᱦᱞᱮ ᱱᱚᱣᱟ ᱦᱚᱸᱛᱚ ᱯᱨᱚᱥᱱᱚ ᱛᱟᱦᱮᱸ ᱠᱟᱱᱟ᱾ ᱢᱤᱫ ᱦᱚᱲ ᱡᱚᱠᱷᱚᱱ ᱵᱟᱢ ᱮᱢᱟᱭᱟ, ᱜᱮᱞᱮᱭᱟ, ᱛᱟᱦᱞᱮ ᱚᱠᱚᱭᱮᱢ ᱮᱢᱟᱭᱟ, ᱱᱚᱣᱟ ᱦᱚᱸ ᱞᱟᱹᱭ ᱦᱩᱭᱩᱜᱼᱟ᱾ ᱚᱱᱟ ᱡᱟᱭᱜᱟ ᱫᱚ ᱟᱹᱣᱨᱤᱭᱟ᱾ ᱟᱞᱮ ᱟᱞᱳᱪᱚᱱᱟ ᱪᱟᱞᱟᱜ ᱠᱟᱱᱟ, ᱥᱚᱢᱟᱞᱳᱪᱚᱱᱟ ᱪᱟᱞᱟᱜ ᱠᱟᱱᱟ᱾ ᱟᱨᱚ ᱛᱮᱦᱮᱧ ᱱᱚᱜᱼᱚᱭ ᱡᱮ ᱜᱨᱟᱢ ᱪᱚᱞᱚ, ᱚᱸᱰᱮ ᱠᱷᱚᱱ ᱜᱮ ᱦᱤᱡᱩᱜᱼᱟ᱾ ᱟᱛᱳ ᱚᱲᱟᱜ ᱦᱚᱲ ᱠᱚ ᱞᱟᱹᱭᱟ, ᱠᱟᱨᱚᱱ ᱵᱷᱳᱴ ᱫᱚ ᱟᱢ ᱟᱨ ᱤᱧ ᱵᱟᱨ ᱦᱚᱲ ᱮᱢ ᱠᱟᱛᱮ ᱫᱚ ᱵᱟᱝ ᱦᱟᱱᱛᱮ ᱱᱟᱛᱮ ᱫᱟᱲᱮᱭᱟᱜᱼᱟ᱾ ᱛᱟ ᱟᱛᱳ ᱨᱮᱱ ᱦᱚᱲ ᱪᱮᱫ ᱠᱚ ᱞᱟᱹᱭᱟ? ᱡᱩᱫᱤ ᱠᱚ ᱞᱟᱹᱭᱟ, "ᱵᱟᱝ, ᱱᱩᱭ ᱥᱚᱨᱠᱟᱨ ᱵᱤᱨᱩᱫᱷ ᱨᱮ ᱱᱩᱭ ᱵᱚᱱ ᱮᱢᱟᱭᱟ", ᱚᱵᱚᱥᱥᱳᱭ ᱟᱞᱮ ᱫᱚ ᱚᱱᱟ ᱜᱮᱞᱮ ᱥᱟᱯᱳᱨᱴᱟ᱾ ᱚᱱᱟ ᱦᱚᱸ ᱢᱤᱫᱴᱟᱝ ᱤᱭᱟᱹ ᱢᱮᱱᱟᱜ ᱛᱟᱞᱮᱭᱟ, ᱢᱟᱱᱮ ᱪᱮᱫ ᱤᱧ ᱞᱟᱹᱭᱟ, ᱚᱱᱟ ᱫᱚ ᱠᱟᱜᱚᱡᱽ ᱠᱚᱞᱚᱢ ᱢᱮᱱᱟᱜ ᱛᱟᱞᱮᱭᱟ ᱡᱮ ᱟᱛᱳ ᱚᱲᱟᱜ ᱨᱮᱱ ᱦᱚᱲ ᱪᱮᱫ ᱠᱚ ᱞᱟᱹᱭᱟ᱾ ᱠᱟᱨᱚᱱ ᱵᱷᱳᱴ ᱫᱚ ᱩᱱᱠᱩ ᱦᱚᱸᱠᱚ ᱮᱢᱟ, ᱩᱱᱠᱩᱣᱟᱜ ᱦᱚᱸ ᱜᱚᱱᱚᱛᱟᱱᱛᱨᱤᱠ᱾ ᱩᱱᱠᱩ ᱴᱷᱮᱱ ᱠᱷᱚᱱ ᱞᱤᱥᱴ ᱦᱮᱡ ᱦᱚᱪᱚᱣᱟᱱ ᱛᱟᱞᱮ, ᱦᱮᱡ ᱠᱟᱛᱮ ᱟᱞᱮ ᱦᱚᱸ ᱤᱭᱟᱹ ᱵᱚᱦᱚᱜ ᱫᱚ ᱢᱮᱱᱟᱜᱼᱟ᱾ ᱟᱨ ᱥᱩᱫᱷᱩ ᱞᱮ ᱞᱟᱹᱭᱟ ᱱᱳ ᱵᱷᱳᱴ ᱴᱩ ᱢᱚᱢᱚᱛᱟ, ᱱᱚᱣᱟ ᱫᱚ ᱵᱟᱝ᱾ ᱵᱤᱠᱚᱞᱯᱚ ᱦᱚᱸ ᱞᱟᱹᱭ ᱦᱩᱭᱩᱜ ᱛᱟᱞᱮᱭᱟ, ᱮᱸᱰᱮᱠᱷᱟᱱ ᱯᱨᱚᱥᱱᱚ ᱛᱚ ᱦᱤᱡᱩᱜ ᱜᱮᱭᱟ, ᱛᱟᱦᱞᱮ ᱚᱠᱚᱭ ᱯᱮ ᱥᱟᱯᱳᱨᱴ ᱠᱟᱱᱟ? ᱚᱱᱟ ᱠᱚ ᱨᱟᱥᱛᱟ ᱠᱚᱫᱚ ᱠᱷᱩᱞᱟᱹᱣ ᱜᱮ ᱢᱮᱱᱟᱜᱼᱟ, ᱜᱟᱞᱢᱟᱨᱟᱣ ᱢᱮᱱᱟᱜᱼᱟ, ᱞᱮᱛᱟᱲ ᱪᱟᱞᱟᱜ ᱠᱟᱱ ᱛᱟᱞᱮᱭᱟ, ᱥᱮ ᱠᱚᱱᱴᱤᱱᱤᱭᱩᱼᱟ ᱱᱚᱣᱟ ᱫᱚ ᱯᱨᱚᱥᱮᱥ᱾ ᱠᱟᱨᱚᱱ ᱨᱟᱡᱽᱱᱤᱛᱤ ᱞᱟᱹᱭ ᱞᱮᱠᱷᱟᱱ ᱛᱚ ᱟᱨ ᱟᱪᱠᱟ ᱤᱢᱳᱥᱚᱱᱟᱞ ᱛᱚ ᱤᱭᱩᱱᱟᱭᱴᱮᱰ ᱯᱷᱳᱨᱟᱢ ᱫᱚ ᱵᱟᱭ ᱠᱟᱹᱢᱤᱭᱟ᱾ ᱟᱹᱰᱤ ᱩᱭᱦᱟᱹᱨ ᱵᱷᱟᱵᱽᱱᱟ, ᱜᱟᱹᱦᱤᱨ ᱢᱟᱪᱷᱟ ᱡᱷᱚᱛᱚ ᱦᱚᱲ ᱟᱛᱮ ᱠᱟᱹᱢᱤ ᱦᱩᱭᱩᱜᱼᱟ᱾ ᱱᱚᱰᱮ ᱫᱚ 50ᱴᱤ ᱜᱚᱱᱚ ᱥᱚᱝᱜᱚᱴᱷᱚᱱ ᱢᱚᱛ ᱨᱮᱭᱟᱜ ᱵᱮᱯᱟᱨ ᱢᱮᱱᱟᱜᱼᱟ, ᱢᱚᱛ ᱢᱤᱫᱴᱟᱝ ᱜᱮ ᱨᱮᱦᱚᱸ ᱢᱚᱛ ᱨᱮᱭᱟᱜ ᱢᱤᱫᱴᱟᱝ ᱯᱟᱨᱛᱷᱚᱠᱠᱚ ᱛᱟᱦᱮᱱᱟ, ᱚᱱᱟ ᱠᱚ ᱡᱚᱛᱚ ᱢᱤᱞᱟᱹᱣ ᱠᱟᱛᱮ ᱞᱮ ᱞᱟᱦᱟᱜᱼᱟ, ᱚᱥᱩᱵᱤᱫᱷᱟ ᱪᱮᱫ ᱢᱮᱱᱟᱜᱼᱟ? ᱟᱨ ᱱᱩᱭ ᱥᱚᱨᱠᱟᱨ ᱵᱤᱨᱩᱫᱷ ᱨᱮ ᱱᱤᱛᱚᱜ ᱜᱤᱧ ᱞᱟᱹᱭ ᱫᱚᱦᱚ ᱜᱮ, ᱥᱟᱱᱟᱢ ᱟᱢᱟᱜ ᱪᱮᱱᱮᱞ ᱛᱮ ᱠᱟᱹᱴᱤᱡ ᱯᱟᱥᱱᱟᱣ ᱦᱩᱭ ᱦᱚᱪᱚᱱ, 12 ᱱᱚᱵᱷᱮᱢᱵᱚᱨ ᱟᱞᱮ ᱠᱳᱞᱠᱟᱛᱟ ᱨᱮ ᱢᱤᱫᱴᱟᱝ ᱦᱩᱞᱥᱟᱹᱭ ᱯᱨᱳᱜᱨᱟᱢ ᱞᱮ ᱥᱟᱵ᱾ ᱟᱫᱚ ᱴᱷᱤᱠ ᱢᱚᱛᱚ ᱡᱩᱫᱤ ᱡᱟᱭᱜᱟ ᱠᱚᱞᱮ ᱧᱟᱢᱟ, ᱚᱵᱚᱥᱥᱳᱭ ᱜᱮ ᱚᱱᱟ ᱞᱟᱦᱟ ᱨᱮᱜᱮ ᱟᱨ ᱵᱤᱵᱷᱤᱱᱱᱚ ᱡᱟᱭᱜᱟ ᱨᱮ ᱮᱡᱤᱴᱮᱥᱚᱱ ᱫᱚ ᱪᱟᱞᱟᱜᱼᱟ᱾ ᱱᱚᱣᱟ ᱫᱚ ᱟᱹᱰᱤ ᱯᱨᱚᱵᱷᱟᱵ ᱛᱮ ᱟᱨ ᱜᱨᱟᱢ ᱪᱚᱞᱚ ᱠᱚᱨᱢᱚᱥᱩᱪᱤ ᱛᱟᱞᱟ ᱛᱮᱜᱮ ᱡᱮᱞᱟ ᱵᱟ ᱛᱚᱞᱟ, ᱮᱥᱰᱤᱳ ᱚᱯᱷᱤᱥ ᱠᱚᱨᱮ ᱱᱚᱣᱟ ᱠᱚᱨᱢᱚᱥᱩᱪᱤ ᱠᱚᱫᱚ ᱪᱟᱞᱟᱜᱼᱟ᱾ ᱞᱮᱛᱟᱲ ᱵᱤᱠᱠᱷᱳᱵᱷ ᱢᱟᱱᱮ ᱥᱚᱢᱟᱵᱮᱥ ᱠᱚ, ᱮᱱᱨᱮ ᱥᱚᱫᱚᱨ ᱡᱚᱢᱮᱞᱟᱭ ᱠᱚᱫᱚ ᱦᱩᱭᱩᱜ ᱜᱮᱭᱟ ᱟᱨᱠᱤ᱾ ᱟᱨ ᱢᱮᱱᱟᱜ ᱛᱟᱞᱮᱭᱟ ᱜᱟᱯᱟ, ᱛᱮᱦᱮᱧ ᱫᱚ ᱵᱳᱫᱷᱚᱭ 9 ᱛᱟᱹᱨᱤᱠᱷ, ᱜᱟᱯᱟ 10 ᱛᱟᱹᱨᱤᱠᱷ᱾ ᱡᱮᱢᱚᱱ ᱠᱟᱥᱤᱯᱩᱨ ᱵᱤᱮᱞᱟᱨᱳ ᱴᱷᱮᱱ ᱰᱮᱯᱩᱴᱮᱥᱚᱱ, ᱱᱚᱣᱟ ᱫᱚ ᱤᱭᱩᱯᱷᱟ ᱥᱚᱢᱚᱨᱛᱷᱚᱱ ᱟᱠᱟᱫᱟ᱾ ᱱᱤᱭᱟᱹ ᱯᱚᱨᱮ ᱢᱮᱱᱟᱜᱼᱟ ᱯᱟᱧᱪᱮᱛ ᱰᱮᱢ ᱨᱮ ᱡᱟᱦᱟᱸ ᱥᱳᱞᱟᱨ ᱯᱨᱚᱡᱮᱠᱴ ᱦᱩᱭᱩᱜ ᱠᱟᱱᱟ, ᱚᱸᱰᱮ ᱦᱚᱸ ᱤᱭᱩᱯᱷᱟ ᱥᱚᱢᱚᱨᱛᱷᱚᱱ ᱮᱫᱟ᱾ ᱚᱱᱟ ᱮᱞᱟᱠᱟ ᱨᱮᱱ ᱡᱟᱦᱟᱸᱭ ᱠᱚ ᱟᱹᱭᱩᱨᱤᱭᱟᱹ ᱠᱚ, ᱩᱱᱠᱩ ᱦᱚᱞᱟ ᱜᱩᱜᱩᱞ ᱢᱤᱴ ᱠᱟᱛᱮ ᱠᱚ ᱞᱟᱹᱭ ᱠᱟᱜ ᱞᱮᱭᱟ, ᱥᱮ ᱟᱞᱮ ᱦᱚᱸ ᱜᱩᱜᱩᱞ ᱢᱤᱴ ᱦᱚᱞᱟ ᱛᱟᱦᱮᱸ ᱠᱟᱱᱟ, ᱚᱱᱟ ᱮᱞᱟᱠᱟ ᱨᱮᱱ ᱟᱹᱭᱩᱨᱤᱭᱟᱹ ᱠᱚᱠᱚ ᱞᱟᱹᱭ ᱠᱟᱫᱟ, ᱡᱚᱛᱚ ᱠᱚᱛᱮ ᱵᱚᱱ ᱜᱚᱲᱚᱜᱼᱟ᱾ ᱦᱮᱸ, ᱜᱚᱲᱚ ᱨᱮ ᱢᱮᱱᱟᱜ ᱞᱮᱭᱟ, ᱱᱚᱝᱠᱟ ᱜᱮ ᱠᱟᱹᱢᱤ ᱞᱮᱠᱟ᱾ ᱜᱚᱢᱠᱮ, ᱱᱩᱭ ᱥᱚᱨᱠᱟᱨ ᱢᱟ ᱦᱟᱸᱜ ᱮ ᱢᱮᱱᱮᱫ ᱡᱮ ᱟᱭᱢᱟ ᱠᱤᱪᱷᱩᱧ ᱠᱚᱨᱟᱣ ᱮᱫᱟ ᱟᱹᱫᱤᱵᱟᱹᱥᱤ ᱠᱚ ᱞᱟᱹᱜᱤᱫ᱾ ᱟᱹᱫᱤᱵᱟᱹᱥᱤ ᱠᱚ, ᱱᱩᱭ ᱥᱚᱨᱠᱟᱨ ᱱᱚᱝᱠᱟ ᱦᱚᱸᱭ ᱢᱮᱱ ᱟᱠᱟᱫᱟ, ᱢᱚᱢᱚᱛᱟ ᱵᱮᱱᱟᱨᱡᱤᱭ ᱢᱮᱱ ᱟᱠᱟᱫᱟ ᱡᱮ ᱮᱴᱟᱜ ᱥᱚᱨᱠᱟᱨ ᱡᱚᱠᱷᱚᱱᱮ ᱛᱟᱦᱮᱸ ᱠᱟᱱᱟ, ᱟᱭᱟᱜ ᱥᱚᱨᱠᱟᱨ ᱡᱚᱠᱷᱚᱱ ᱵᱟᱝ ᱛᱟᱦᱮᱸ ᱠᱟᱱᱟ, ᱟᱹᱫᱤᱵᱟᱹᱥᱤ ᱠᱚᱫᱚ ᱜᱩᱰᱩ ᱪᱩᱴᱤᱭᱟᱹ ᱡᱚᱢ ᱠᱟᱛᱮ ᱥᱮ ᱢᱩᱡ ᱡᱚᱢ ᱠᱟᱛᱮ ᱠᱚ ᱵᱟᱧᱪᱟᱣ ᱠᱟᱛᱮ ᱠᱚ ᱛᱟᱦᱮᱱ ᱠᱟᱱ ᱛᱟᱦᱮᱸᱫ᱾ ᱱᱤᱛ ᱫᱚ ᱟᱭᱢᱟ ᱠᱤᱪᱷᱩ ᱮᱢᱚᱜ ᱠᱟᱱᱟ, ᱫᱷᱟᱢᱥᱟ ᱢᱟᱫᱚᱨ ᱠᱷᱚᱱᱟᱜ, ᱡᱟᱦᱟᱸ ᱟᱵᱚ ᱛᱩᱢᱫᱟᱹᱜ ᱴᱟᱢᱟᱠ ᱵᱚᱱ ᱢᱮᱱᱟ ᱫᱷᱟᱢᱥᱟ ᱢᱟᱫᱚᱨ, ᱯᱟᱛᱟ ᱪᱷᱟᱛᱟ ᱦᱚᱪᱚᱭᱮᱫᱟᱭ, ᱯᱷᱩᱴᱵᱚᱞ ᱮᱱᱮᱡ ᱦᱚᱪᱚᱭᱮᱫᱟᱭ᱾ ᱟᱵᱚ ᱵᱚᱱ ᱧᱮᱞ ᱟᱠᱟᱫᱟ ᱵᱤᱥᱱᱩᱯᱩᱨ ᱰᱮᱯᱩᱴᱮᱥᱚᱱ ᱥᱮᱱ ᱠᱟᱛᱮ ᱚᱸᱰᱮ ᱚᱞ ᱛᱟᱦᱮᱸ ᱠᱟᱱᱟ ᱥᱤᱫᱩ ᱵᱷᱟᱱᱩ ᱜᱳᱞᱰ ᱠᱟᱯ, ᱱᱚᱝᱠᱟᱱᱟᱜ ᱦᱚᱸᱭ ᱟᱵᱚ ᱠᱚᱨᱟᱣᱮᱫᱼᱟ᱾ ᱟᱵᱚ ᱟᱹᱰᱤ ᱨᱟᱹᱥᱠᱟᱹ ᱨᱮᱭ ᱫᱚᱦᱚ ᱟᱠᱟᱫ ᱵᱚᱱᱟ᱾ ᱵᱤᱵᱷᱤᱱᱱᱚ ᱨᱚᱠᱚᱢ ᱫᱚᱯᱛᱚᱨ ᱮ ᱠᱷᱩᱞᱟᱹᱣ ᱟᱠᱟᱫᱟ ᱟᱵᱚ ᱞᱟᱹᱜᱤᱫ, ᱡᱮᱢᱚᱱ TSC ᱢᱮᱱᱟᱜᱼᱟ, ᱟᱹᱫᱤᱵᱟᱹᱥᱤ ᱠᱚᱞᱭᱟᱱ ᱫᱚᱯᱛᱚᱨ ᱢᱮᱱᱟᱜᱼᱟ, ᱟᱹᱫᱤᱵᱟᱹᱥᱤ ᱠᱚᱣᱟᱜ ᱟᱨᱚ ᱟᱭᱢᱟ ᱨᱚᱠᱚᱢ ᱱᱮᱛᱟ ᱢᱚᱱᱛᱨᱤ ᱠᱚ ᱢᱮᱱᱟᱜ ᱠᱚᱣᱟ, ᱩᱱᱟᱹᱜ ᱜᱟᱱ MLA MP ᱠᱚ ᱢᱮᱱᱟᱜ ᱠᱚᱣᱟ᱾ ᱮᱱᱛᱮ ᱨᱮᱦᱚᱸ ᱟᱯᱮ ᱯᱮ ᱢᱮᱱᱮᱫ ᱛᱟᱵᱚᱱᱟ ᱡᱮ ᱵᱟᱝ ᱧᱟᱢᱚᱜ ᱠᱟᱱᱟ, ᱦᱟᱱᱟ ᱵᱟᱝ ᱧᱟᱢᱚᱜ ᱠᱟᱱᱟ, ᱱᱚᱣᱟ ᱵᱟᱝ ᱧᱟᱢᱚᱜ ᱠᱟᱱᱟ, ᱟᱸᱫᱳᱲ ᱛᱮᱯᱮ ᱵᱚᱦᱚᱲᱮᱜ ᱠᱟᱱᱟ᱾ ᱪᱮᱫᱟᱜ? ᱪᱮᱫᱟᱜ ᱵᱟᱝᱯᱮ ᱠᱩᱥᱤᱜ ᱠᱟᱱᱟ? ᱦᱮᱸ, ᱥᱚᱨᱠᱟᱨ ᱡᱟᱦᱟᱸᱭ ᱛᱟᱦᱮᱱᱟ, ᱩᱱᱤ ᱫᱚ ᱞᱟᱹᱭ ᱜᱮᱭᱟ, ᱢᱮᱞᱟ, ᱠᱷᱮᱞᱟ, ᱫᱚᱝ ᱮᱱᱮᱡ, ᱞᱟᱜᱽᱲᱮ ᱮᱱᱮᱡ, ᱥᱚᱨᱦᱟᱭ ᱮᱱᱮᱡ, ᱡᱮᱢᱚᱱ ᱥᱟᱱᱛᱟᱲ ᱥᱮ ᱟᱹᱫᱤᱵᱟᱹᱥᱤ ᱠᱚᱫᱚ ᱛᱩᱢᱫᱟᱜ ᱴᱟᱢᱟᱠ ᱚᱵᱷᱟᱵ ᱛᱮ ᱟᱠᱚᱣᱟᱜ ᱥᱚᱝᱥᱠᱨᱤᱛᱤ ᱵᱟᱧᱪᱟᱣ ᱵᱟᱝ ᱛᱟᱦᱮᱸ ᱠᱟᱱ ᱛᱟᱠᱚᱣᱟ᱾ ᱱᱤᱛᱚᱜ ᱵᱷᱟᱜᱤ ᱱᱩᱭ ᱥᱚᱨᱠᱟᱨᱮ ᱦᱮᱡ ᱜᱚᱫ ᱮᱱᱛᱮ ᱢᱤᱫᱴᱟᱝ ᱴᱟᱢᱟᱠ ᱟᱨ ᱢᱤᱫᱴᱟᱝ ᱛᱩᱢᱫᱟᱜ ᱮᱢ ᱠᱟᱛᱮ ᱟᱭᱟᱜ ᱛᱟᱭᱚᱢ ᱨᱮ ᱫᱷᱟᱹᱭᱩᱞ ᱫᱷᱟᱹᱭᱩᱞ ᱮᱱᱮᱡ ᱞᱟᱹᱜᱤᱫ, ᱱᱚᱣᱟ ᱫᱚᱧ ᱢᱚᱱᱮᱭᱟ ᱥᱟᱱᱛᱟᱲᱟᱜ ᱚᱯᱚᱥᱚᱝᱥᱠᱨᱤᱛᱤ ᱱᱩᱭ ᱫᱚᱭ ᱥᱤᱨᱡᱟᱹᱣ ᱠᱮᱫᱟ᱾ ᱥᱚᱝᱥᱠᱨᱤᱛᱤ ᱫᱚ ᱵᱟᱧᱪᱟᱣ ᱨᱮᱭᱟᱜ ᱦᱚᱨᱟ ᱫᱚ ᱵᱟᱝ ᱠᱟᱱᱟ, ᱱᱚᱣᱟ ᱫᱚ ᱚᱯᱚᱥᱚᱝᱥᱠᱨᱤᱛᱤ, ᱚᱨᱛᱷᱟᱛ ᱟᱢᱟᱜ ᱥᱚᱝᱥᱠᱨᱤᱛᱤ ᱨᱟᱹᱯᱩᱫ ᱦᱚᱪᱚᱭ ᱨᱮᱭᱟᱜ, ᱡᱟᱦᱟᱸ ᱫᱚ ᱵᱮᱦᱮᱞᱤ ᱨᱮᱭᱟᱜ ᱡᱟᱭᱜᱟ ᱨᱮ ᱤᱫᱤ ᱠᱮᱫ ᱛᱟᱢᱟ, ᱟᱢᱟᱜ ᱥᱚᱝᱥᱠᱨᱤᱛᱤ ᱢᱟᱹᱱ ᱵᱟ ᱥᱚᱱᱢᱟᱱ ᱵᱟᱭ ᱮᱢ ᱠᱟᱣᱫᱟ, ᱡᱮ ᱨᱟᱥᱛᱟ ᱨᱮ ᱤᱫᱤ ᱠᱮᱫ ᱛᱟᱢᱟᱭ, ᱡᱟᱦᱟᱸᱭ ᱫᱚ ᱟᱨ ᱞᱚᱴᱟ ᱴᱷᱤᱞᱤ ᱫᱤᱯᱤᱞ ᱠᱟᱛᱮ ᱟᱭᱳ ᱦᱚᱲ ᱠᱚ ᱱᱚᱜᱼᱚᱭ ᱡᱮ ᱮᱱᱮᱡ ᱮ ᱮᱦᱚᱵ ᱠᱮᱫ ᱠᱚᱣᱟ, ᱱᱚᱣᱟ ᱫᱚ ᱟᱵᱚᱣᱟᱜ ᱥᱟᱱᱛᱟᱲ ᱥᱚᱝᱥᱠᱨᱤᱛᱤ ᱵᱤᱨᱳᱫᱷᱤ ᱢᱮᱱᱛᱮ ᱤᱧ ᱢᱚᱱᱮᱭᱮᱫᱟ᱾ ᱟᱨ ᱨᱟᱡᱽᱱᱤᱛᱤ ᱦᱚᱲᱟᱜ ᱡᱟᱸᱜᱟ ᱟᱹᱨᱩᱵ, ᱱᱚᱣᱟ ᱦᱚᱸ ᱞᱟᱦᱟ ᱠᱷᱚᱱ ᱜᱮ ᱛᱟᱦᱮᱸ ᱠᱟᱱᱟ ᱠᱚᱢ ᱵᱮᱥᱤ, ᱱᱤᱛᱚᱜ ᱫᱚ ᱟᱨᱦᱚᱸ ᱵᱟᱹᱲᱛᱤ ᱠᱟᱱᱟ᱾ ᱱᱩᱭ ᱥᱚᱨᱠᱟᱨ ᱟᱵᱚᱣᱟᱜ, ᱟᱢᱟᱜ ᱤᱧᱟᱹᱜ, ᱟᱵᱚᱣᱟᱜ ᱥᱚᱝᱥᱠᱨᱤᱛᱤ ᱢᱟᱱᱮ ᱞᱚᱥᱚᱫ ᱟᱨ ᱫᱷᱩᱲᱤ ᱨᱮ ᱞᱚᱥᱚᱫ ᱦᱚᱴᱚ ᱞᱮᱠᱟ ᱢᱚᱱᱮ ᱠᱤᱫᱤᱧ ᱤᱧ ᱫᱚ᱾ ᱞᱚᱥᱚᱫ ᱦᱚᱴᱚ ᱠᱟᱫᱟ᱾ ᱟᱨ ᱩᱱᱱᱚᱭᱚᱱ, ᱩᱱᱱᱚᱭᱚᱱ ᱫᱚ ᱚᱠᱟ ᱴᱷᱮᱱᱮ ᱞᱟᱹᱭᱫᱟ? 1000 ᱴᱟᱠᱟᱭ ᱮᱢ ᱮᱫᱟ ᱟᱭᱟᱜ ᱚᱲᱟᱜ ᱠᱷᱚᱱ ᱥᱮ ᱟᱢᱟᱜ ᱴᱮᱠᱥ ᱠᱷᱚᱱ, ᱦᱚᱸᱜᱼᱚ ᱱᱟ ᱠᱟᱛᱷᱟ ᱟᱛᱳ ᱚᱲᱟᱜ ᱨᱮ ᱵᱩᱡᱷᱟᱹᱣ ᱠᱚ ᱦᱩᱭᱩᱜᱼᱟ᱾ ᱱᱚᱜᱼᱚᱭ ᱵᱷᱤᱠᱠᱟ ᱱᱟ ᱦᱚᱭ ᱥᱤᱠᱠᱷᱟ, ᱚᱠᱟᱴᱟᱜ ᱟᱵᱚ ᱵᱚᱱ ᱫᱚᱨᱠᱟᱨᱚᱜ ᱠᱟᱱᱟ? ᱟᱢ ᱚᱠᱟᱴᱟᱜ ᱮᱢ ᱠᱷᱚᱡᱚᱜ ᱠᱟᱱᱟ? ᱵᱷᱤᱠᱠᱟᱢ ᱠᱷᱚᱡᱚᱜ ᱠᱟᱱ ᱠᱷᱟᱱ ᱛᱮ ᱜᱮ ᱦᱟᱛᱟᱣ ᱢᱮ, ᱟᱨ ᱡᱩᱫᱤ ᱥᱤᱠᱠᱷᱟᱢ ᱠᱷᱚᱡᱚᱜ ᱠᱟᱱ ᱠᱷᱟᱱ, ᱥᱟᱱᱛᱟᱲᱤ ᱢᱤᱰᱤᱭᱟᱢ ᱠᱷᱚᱡᱚᱜ ᱠᱟᱱ ᱠᱷᱟᱱ, ᱥᱟᱱᱛᱟᱲᱤ ᱢᱤᱰᱤᱭᱟᱢ ᱨᱮ ᱯᱚᱨᱤᱠᱟᱴᱷᱟᱢᱳ ᱡᱩᱫᱤᱢ ᱠᱷᱚᱡᱚᱜ ᱠᱟᱱ ᱠᱷᱟᱱ, ᱦᱳᱥᱴᱮᱞ ᱠᱚ ᱵᱚᱱᱫᱚ ᱠᱟᱛᱮ ᱡᱩᱫᱤ ᱵᱷᱟᱛᱟ ᱠᱚ ᱮᱢᱟᱢᱟ, ᱛᱟᱦᱞᱮ ᱵᱷᱟᱛᱟ ᱜᱮ ᱦᱟᱛᱟᱣ ᱢᱮ᱾ ᱟᱛᱳ ᱚᱲᱟᱜ ᱦᱚᱲ ᱚᱱᱟ ᱜᱮᱞᱮ ᱠᱩᱞᱤ ᱠᱚᱣᱟ, ᱡᱩᱫᱤ ᱪᱮᱫ ᱠᱚ ᱠᱷᱚᱡᱚᱜ ᱠᱟᱱᱟ, ᱵᱷᱤᱠᱠᱟ ᱠᱚ ᱦᱟᱛᱟᱣᱟ ᱥᱮ ᱥᱤᱠᱠᱷᱟ ᱠᱚ ᱦᱟᱛᱟᱣᱟ, ᱚᱠᱟ ᱥᱮᱫ? ᱟᱨ ᱱᱩᱭ ᱥᱚᱨᱠᱟᱨ ᱫᱚ ᱵᱷᱤᱠᱠᱟ, ᱟᱵᱚ ᱫᱚ ᱵᱷᱤᱠᱟᱨᱤ ᱠᱮᱫ ᱵᱚᱱᱟᱭ᱾ ᱟᱨᱮ, ᱯᱷᱩᱴᱵᱚᱞ ᱟᱨ ᱠᱟᱹᱢᱤ ᱠᱟᱛᱮ, ᱟᱹᱫᱤᱵᱟᱹᱥᱤ ᱠᱚᱫᱚ ᱦᱚᱲᱢᱚ ᱫᱟᱲᱮ ᱠᱟᱹᱢᱤ ᱠᱟᱛᱮ ᱠᱚ ᱟᱹᱥᱩᱞᱚᱜᱼᱟ᱾ ᱠᱟᱹᱢᱤ ᱵᱟᱝ ᱮᱢ ᱠᱟᱛᱮ, ᱚᱱᱠᱟ ᱠᱟᱛᱮ 2 ᱴᱟᱠᱟ ᱪᱟᱣᱞᱮ ᱟᱨ ᱚᱱᱟ 1000 ᱴᱟᱠᱟ ᱮᱢ ᱠᱟᱛᱮ, ᱚᱱᱟ ᱫᱚ ᱟᱨᱚ ᱵᱳᱫᱷᱚᱭ ᱟᱵᱚᱣᱟᱜ ᱦᱚᱲᱢᱚ ᱵᱟᱹᱲᱤᱡ ᱮᱫᱟ, ᱢᱟᱱᱮ ᱠᱷᱟᱨᱟᱯ ᱥᱮᱫ ᱛᱮ ᱪᱟᱞᱟᱜ ᱠᱟᱱᱟ᱾ ᱢᱟᱱᱮ ᱚᱱᱟ 1000 ᱴᱟᱠᱟ ᱛᱮ ᱤᱧ ᱫᱩᱧ ᱢᱚᱱᱮᱭᱮᱫᱟ, ᱢᱟᱱᱮ ᱥᱩᱥᱛᱷᱚ ᱯᱚᱨᱤᱵᱮᱥ ᱟᱛᱳ ᱚᱲᱟᱜ ᱨᱮ ᱵᱟᱹᱱᱩᱜᱼᱟ᱾ ᱚᱱᱟ ᱯᱚᱭᱥᱟ ᱛᱮᱜᱮ ᱨᱤᱞᱥ ᱠᱚ ᱵᱮᱱᱟᱣ ᱮᱫᱟ, ᱵᱷᱤᱰᱤᱭᱳ ᱠᱚ ᱵᱮᱱᱟᱣ ᱮᱫᱟ, ᱟᱵᱚᱨᱮᱱ ᱢᱟᱹᱭ ᱛᱟᱠᱚ ᱦᱚᱸ ᱤᱭᱟᱹ ᱠᱚ ᱵᱮᱱᱟᱣ ᱮᱫᱟ, ᱪᱮᱫ ᱠᱚ ᱢᱮᱛᱟᱜᱼᱟ ᱚᱱᱟ ᱫᱚ, ᱨᱤᱞᱥ ᱢᱤᱞᱥ ᱠᱚ ᱦᱟᱱᱟ ᱱᱟᱣᱟ ᱥᱟᱨᱟᱫᱤᱱ, ᱢᱟᱱᱮ ᱟᱵᱚᱣᱟᱜ ᱥᱩᱥᱛᱷᱚ ᱢᱚᱥᱛᱤᱥᱠᱚ ᱢᱟᱱᱮ ᱵᱤᱠᱨᱤᱛᱤᱜ ᱠᱟᱱ ᱛᱟᱠᱚᱣᱟ, ᱚᱞᱚᱜ ᱯᱟᱲᱦᱟᱣ ᱨᱮ ᱵᱮᱜᱷᱟᱛ ᱜᱷᱚᱴᱟᱜ ᱠᱟᱱ ᱛᱟᱠᱚᱣᱟ, ᱥᱠᱩᱞ ᱠᱚᱞᱮᱡᱽ ᱮᱢᱱᱤ ᱛᱮᱜᱮ ᱦᱳᱥᱴᱮᱞ ᱠᱚ ᱵᱚᱱᱫᱚ, ᱮᱢᱟᱱ ᱛᱮᱢᱟᱱ ᱠᱚ᱾ ᱱᱚᱣᱟ ᱠᱚᱫᱚ ᱩᱠᱩᱨ ᱵᱟᱭ ᱢᱮᱱ, ᱠᱟᱹᱴᱤᱡ ᱦᱚᱸ ᱵᱟᱭ ᱞᱟᱹᱭ ᱮᱫᱟ ᱱᱚᱣᱟ ᱫᱚ᱾ ᱟᱨ ᱢᱮᱞᱟ ᱟᱨ ᱠᱷᱮᱞᱟ ᱪᱷᱟᱲᱟ ᱪᱮᱫ ᱢᱮᱱᱟᱜᱼᱟ? ᱚᱸᱰᱮ ᱫᱚ ᱠᱷᱤᱪᱲᱤ ᱡᱚᱢ ᱦᱚᱪᱚ ᱠᱟᱱᱟᱭ, ᱦᱟᱱᱟ ᱡᱚᱢᱟᱭ, ᱧᱟᱢ ᱛᱮ᱾ ᱟᱨ ᱟᱵᱚ ᱥᱟᱱᱛᱟᱲ ᱞᱟᱹᱜᱤᱫ ᱜᱮ ᱱᱩᱱᱟᱹᱜ ᱫᱚ ᱪᱮᱫᱟᱜ? ᱮᱵᱟᱨ ᱮᱴᱟᱜ ᱫᱤᱠᱩ ᱯᱩᱥᱤ ᱟᱨᱚ ᱵᱟᱢᱲᱮ ᱛᱤᱱᱟᱹᱜ ᱨᱮᱸᱜᱮᱡ ᱢᱮᱱᱟᱜ ᱠᱚᱣᱟ ᱩᱱᱠᱩ ᱞᱟᱹᱜᱤᱫ ᱫᱚ᱾ ᱡᱟᱹᱛᱤ ᱩᱱᱱᱚᱭᱚᱱ ᱠᱚᱨᱛᱮ ᱜᱮᱞᱮ ᱥᱩᱫᱷᱩ ᱵᱷᱟᱛᱟ ᱮᱢ ᱠᱟᱛᱮ ᱡᱩᱫᱤ ᱩᱱᱱᱚᱭᱚᱱ ᱦᱩᱭᱩᱜᱼᱟ, ᱡᱩᱫᱤ ᱵᱷᱤᱠᱠᱟ ᱮᱢ ᱠᱟᱛᱮ ᱩᱱᱱᱚᱭᱚᱱ ᱦᱩᱭᱩᱜᱼᱟ, ᱛᱟᱦᱞᱮ ᱛᱚ ᱟᱫᱚ ᱤᱭᱟᱹ ᱫᱚ ᱵᱟᱝ ᱫᱚᱨᱠᱟᱨ᱾ ᱥᱟᱢᱚᱜᱨᱤᱠ ᱩᱱᱱᱚᱭᱚᱱ ᱢᱮᱱᱛᱮ ᱫᱚ ᱪᱮᱫ ᱵᱚᱱ ᱵᱩᱡᱟ? ᱥᱟᱢᱚᱜᱨᱤᱠ ᱩᱱᱱᱚᱭᱚᱱ ᱢᱟᱱᱮ ᱡᱷᱚᱛᱚ ᱠᱟᱥᱴ, ᱢᱟᱱᱮ ᱢᱟᱹᱱᱢᱤ ᱩᱱᱱᱚᱭᱚᱱ᱾ ᱱᱚᱰᱮ ᱫᱚ ᱪᱮᱫ ᱚᱱᱠᱟᱭᱮᱫᱟ ᱵᱚᱱ? ᱟᱨ ᱛᱟᱨ ᱢᱟᱱᱮ ᱢᱚᱪᱟᱱ ᱛᱷᱤᱨ, ᱟᱞᱮᱭᱟᱜ ᱢᱚᱪᱟᱱ ᱛᱷᱤᱨ ᱞᱟᱹᱜᱤᱫ ᱤᱱᱟᱹ ᱪᱮᱫ ᱦᱚᱸ ᱵᱟᱠᱚ ᱨᱚᱲ ᱫᱟᱲᱮᱭᱟᱜᱼᱟ᱾ ᱞᱚᱠᱠᱷᱤ ᱵᱷᱟᱱᱰᱟᱨ, ᱟᱲᱟ ᱵᱷᱟᱱᱰᱟᱨ ᱥᱤᱞᱯᱤ, ᱟᱨ ᱢᱤᱫᱴᱟᱝ ᱥᱤᱞᱯᱤ ᱢᱟᱱᱮ ᱡᱮ ᱟᱵᱚ ᱥᱤᱛᱩᱝ ᱨᱮ ᱫᱷᱟᱹᱞᱤ ᱫᱷᱟᱹᱞᱤ ᱠᱚ ᱮᱱᱮᱡ ᱠᱟᱱᱟ 1000 ᱴᱟᱠᱟ ᱛᱮ, ᱛᱟᱭ ᱛᱚ? ᱟᱨ ᱢᱤᱫᱴᱟᱝ ᱥᱤᱞᱯᱤ ᱟᱠᱚᱨᱮᱱ ᱢᱟᱨᱟᱝ ᱤᱫᱤ 80,000 ᱴᱟᱠᱟ ᱢᱤᱫᱴᱟᱝ ᱥᱴᱮᱡ ᱨᱮ ᱦᱟᱛᱟᱣᱟ᱾ ᱤᱧ ᱦᱚᱸ ᱚᱱᱠᱟ ᱥᱴᱮᱡ ᱨᱮ ᱮᱱᱮᱡ ᱦᱚᱪᱚᱧ ᱢᱮ, ᱪᱮᱫ ᱦᱚᱸ ᱵᱟᱹᱧ ᱞᱟᱹᱭᱟ᱾ ᱤᱧ ᱫᱚ ᱨᱟᱥᱛᱟ ᱨᱟᱥᱛᱟ ᱛᱮ ᱢᱟᱱᱮ ᱴᱷᱤᱞᱤ ᱫᱤᱯᱤᱞ ᱠᱟᱛᱮ ᱦᱟᱺᱰᱤ ᱠᱚ ᱦᱟᱱᱟ ᱱᱟᱣᱟ ᱴᱩᱠᱩᱡ ᱴᱚᱠᱟ ᱞᱚᱴᱟ ᱵᱟᱹᱴᱤ ᱫᱤᱯᱤᱞ ᱠᱟᱛᱮ ᱮᱱᱮᱡ ᱦᱚᱪᱚᱧ ᱠᱟᱱᱟ᱾ ᱤᱧ ᱫᱚ ᱢᱤᱫᱴᱟᱝ ᱥᱤᱞᱯᱤ᱾ ᱟᱨ ᱟᱢᱤᱡ ᱫᱚ ᱦᱟᱱᱟ 80,000 ᱴᱟᱠᱟ ᱥᱴᱮᱡ ᱨᱮ ᱫᱩᱲᱩᱵ ᱠᱟᱛᱮ ᱩᱱᱤ 80,000 ᱴᱟᱠᱟᱭ ᱧᱟᱢ ᱮᱫᱟ, ᱩᱱᱤ ᱦᱚᱸ ᱥᱤᱞᱯᱤ᱾ ᱛᱟᱦᱞᱮ ᱥᱤᱞᱯᱤ ᱨᱮᱭᱟᱜ ᱢᱟᱹᱱ ᱟᱨ ᱢᱚᱨᱡᱟᱫᱟ ᱫᱚ ᱚᱠᱟ ᱴᱷᱮᱱ ᱫᱚᱦᱚ ᱞᱮᱫᱟᱢ? ᱚᱱᱟ ᱦᱚᱸ ᱵᱩᱡᱷᱟᱹᱣ ᱠᱚᱨᱟ ᱫᱚᱨᱠᱟᱨ᱾ ᱱᱚᱣᱟ ᱫᱚ ᱥᱮᱱᱴᱤᱢᱮᱱᱴᱟᱞ ᱵᱮᱯᱟᱨ᱾ ᱠᱤᱪᱷᱩ ᱠᱤᱪᱷᱩ ᱡᱟᱭᱜᱟ ᱨᱮ ᱧᱮᱞᱚᱜ ᱠᱟᱱᱟ, ᱱᱤᱛ ᱦᱚᱲ ᱠᱚ ᱪᱮᱸᱜᱷᱟᱜ ᱠᱟᱱᱟ, ᱟᱵᱚ ᱦᱚᱲ ᱠᱚᱠᱚ ᱪᱮᱸᱜᱷᱟᱜ ᱠᱟᱱᱟ, ᱪᱮᱸᱜᱷᱟᱣ ᱠᱟᱛᱮᱫ ᱠᱚ ᱯᱨᱚᱛᱤᱵᱟᱫ ᱮᱫᱟ᱾ ᱚᱱᱟ ᱠᱚ ᱢᱩᱫᱽᱨᱮ ᱧᱮᱞᱚᱜ ᱠᱟᱱᱟ, ᱵᱤᱨ ᱢᱚᱱᱛᱨᱤ ᱵᱤᱨᱵᱟᱦᱟ ᱦᱟᱸᱥᱫᱟ ᱢᱤᱫ ᱡᱟᱭᱜᱟ ᱨᱮᱠᱚ ᱞᱟᱜᱟ ᱠᱮᱫᱮᱭᱟ᱾ ᱠᱤᱪᱷᱩ ᱫᱤᱱ ᱢᱟᱲᱟᱝ ᱨᱮ ᱧᱮᱞ ᱮᱱᱟ, ᱠᱷᱮᱨᱣᱟᱞ ᱥᱚᱨᱮᱱ ᱮᱢᱯᱤ, ᱡᱷᱟᱲᱜᱨᱟᱢ ᱨᱮᱱ ᱮᱢᱯᱤ, ᱱᱩᱭ ᱦᱚᱸᱠᱚ ᱜᱳ ᱵᱮᱠ ᱠᱮᱫᱮᱭᱟ, ᱦᱮᱸᱫᱮ ᱡᱷᱟᱱᱰᱟ ᱠᱚ ᱩᱫᱩᱜ ᱟᱫᱮᱭᱟ, ᱦᱮᱸᱫᱮ ᱪᱤᱨ ᱠᱚ ᱩᱫᱩᱜ ᱟᱫᱮᱭᱟ᱾ ᱱᱚᱣᱟ ᱵᱟᱠᱷᱨᱟ ᱛᱮ ᱪᱮᱫ ᱮᱢ ᱢᱮᱱᱟ? ᱱᱚᱣᱟ ᱠᱚᱨᱮ ᱫᱚ ᱠᱤᱪᱷᱩᱴᱟ ᱫᱚ ᱨᱟᱡᱽᱱᱤᱛᱤ ᱵᱮᱯᱟᱨ ᱢᱮᱱᱟᱜᱼᱟ, ᱟᱨ ᱠᱤᱪᱷᱩᱴᱟ ᱫᱚ ᱜᱳᱥᱴᱤ ᱫᱚᱱᱫᱚ ᱦᱚᱸ ᱤᱧ ᱫᱩᱧ ᱞᱟᱹᱭᱟ᱾ ᱠᱟᱨᱚᱱ ᱫᱚ ᱦᱩᱭᱩᱜ ᱠᱟᱱᱟ, ᱱᱩᱱᱫᱤᱱ ᱠᱚᱨᱮ ᱦᱚᱸ ᱡᱮ ᱛᱮᱦᱮᱧ ᱵᱤᱨ ᱢᱚᱱᱛᱨᱤ ᱵᱤᱨᱵᱟᱦᱟ ᱦᱟᱸᱥᱫᱟ ᱡᱟᱦᱟᱸ ᱚᱠᱛᱚ ᱨᱮᱠᱚ ᱞᱟᱜᱟ ᱠᱮᱫᱮᱭᱟ, ᱱᱚᱣᱟ ᱫᱚ ᱟᱭᱟᱜ ᱫᱳᱥ ᱛᱮᱜᱮ ᱠᱚ ᱞᱟᱜᱟ ᱠᱮᱫᱮᱭᱟ᱾ ᱠᱟᱨᱚᱱ ᱫᱚ ᱦᱩᱭᱩᱜ ᱠᱟᱱᱟ, ᱡᱟ ᱠᱷᱚᱵᱚᱨ ᱠᱟᱜᱚᱡᱽ ᱥᱮ ᱡᱟ ᱥᱳᱥᱟᱞ ᱢᱤᱰᱤᱭᱟ ᱨᱮ ᱩᱰᱩᱠ ᱠᱟᱱᱟ, 4 ᱥᱮᱨᱢᱟ ᱯᱚᱨᱮ ᱡᱩᱫᱤᱢ ᱪᱟᱞᱟᱜᱼᱟ, ᱪᱟᱞᱟᱣ ᱠᱟᱛᱮ ᱚᱱᱠᱟ ᱞᱚᱥᱚᱫ ᱞᱮᱸᱡᱮᱫ ᱚᱵᱚᱥᱛᱷᱟ ᱨᱮ ᱨᱟᱥᱛᱟ ᱴᱮᱱᱰᱟᱨ ᱦᱩᱭ ᱜᱮᱪᱷᱮ, ᱟᱨ ᱢᱚᱪᱟ ᱛᱮᱢ ᱞᱟᱹᱭ ᱠᱮᱫᱟ, ᱟᱨ ᱥᱟᱱᱛᱟᱲ ᱟᱛᱳ ᱠᱚ ᱟᱹᱫᱤᱵᱟᱹᱥᱤ ᱟᱛᱳ ᱠᱷᱚᱱ ᱜᱮ ᱴᱮᱱᱰᱟᱨᱚᱜᱼᱟ, ᱟᱨ ᱦᱟᱯᱮ ᱛᱤᱨᱮ ᱠᱟᱹᱢᱤ ᱮᱦᱚᱵᱚᱜᱼᱟ, ᱛᱟᱨ ᱨᱮᱭᱟᱜ ᱴᱷᱤᱠ ᱵᱟᱹᱱᱩᱜ᱾ ᱥᱟᱵᱷᱟᱵᱤᱠ ᱵᱷᱟᱵᱛᱮ ᱯᱨᱚᱛᱤᱵᱟᱫ ᱟᱠᱟᱫᱟ ᱠᱚ᱾ ᱱᱚᱣᱟ ᱫᱚ ᱢᱤᱫᱴᱟᱝ ᱢᱟᱱᱮ ᱵᱚᱦᱤᱯᱨᱚᱠᱟᱥ ᱵᱷᱤᱛᱨᱤ ᱨᱮ ᱨᱟᱹᱜᱤ ᱛᱟᱦᱮᱸ ᱠᱟᱱ ᱛᱟᱠᱚᱣᱟ, ᱥᱩᱡᱳᱜᱽ ᱠᱚ ᱧᱟᱢ ᱠᱮᱫᱟ, ᱚᱱᱟ ᱥᱩᱡᱳᱜᱽ ᱠᱚ ᱵᱮᱵᱚᱦᱟᱨ ᱠᱮᱫᱟ᱾ ᱴᱷᱤᱠ ᱜᱮᱭᱟ᱾ ᱟᱨ ᱠᱤᱪᱷᱩ ᱛᱚ ᱨᱟᱡᱽᱱᱤᱛᱤᱭᱟᱜ ᱠᱟᱛᱷᱟ ᱡᱩᱫᱤᱢ ᱞᱟᱹᱭᱟ, ᱚᱱᱟ ᱫᱚ ᱵᱤᱨᱳᱫᱷᱤ ᱜᱳᱥᱴᱤᱭᱟᱜ ᱟᱠᱚᱣᱟᱜ ᱵᱷᱟᱥᱟ ᱛᱮᱫᱚ᱾ ᱠᱤᱱᱛᱩ ᱤᱧ ᱫᱚ ᱡᱟᱦᱟᱸᱧ ᱞᱟᱹᱭᱫᱟ, ᱢᱚᱱᱮ ᱨᱮᱭᱟᱜ ᱠᱷᱳᱵ ᱥᱩᱡᱳᱜᱽ ᱠᱚ ᱧᱟᱢ ᱟᱠᱟᱫᱟ, ᱩᱜᱽᱨᱮ ᱯᱷᱮᱞᱮ ᱫᱤᱭᱮᱪᱷᱮ, ᱢᱟᱱᱮ ᱵᱚᱦᱤᱯᱨᱚᱠᱟᱥ ᱦᱩᱭ ᱠᱟᱱᱟ, ᱱᱤᱭᱟᱹ ᱜᱮ᱾ ᱜᱚᱢᱠᱮ, ᱫᱤᱥᱩᱣᱟᱹ ᱠᱚ ᱥᱮ ᱟᱸᱡᱚᱢᱤᱭᱟᱹ ᱠᱚ ᱪᱮᱫ ᱵᱟᱨᱛᱟᱢ ᱮᱢᱟ ᱠᱚᱣᱟ? ᱟᱵᱚᱨᱮᱱ ᱦᱚᱲ ᱠᱚ, ᱟᱹᱫᱤᱵᱟᱹᱥᱤ ᱦᱚᱲ ᱠᱚ ᱥᱮ ᱥᱟᱱᱛᱟᱲ ᱦᱚᱲ ᱠᱚ ᱵᱤᱥᱮᱥ ᱠᱚᱨᱮ, ᱪᱮᱫ ᱵᱟᱨᱛᱟᱢ ᱮᱢᱟ ᱠᱚᱣᱟ? ᱱᱚᱜᱼᱚᱭ ᱡᱮ ᱟᱯᱮ ᱜᱨᱟᱢᱮ ᱪᱚᱞᱚ ᱠᱚᱨᱢᱚᱥᱩᱪᱤ ᱯᱮ ᱦᱟᱛᱟᱣ ᱟᱠᱟᱫᱟ, ᱱᱚᱣᱟ ᱚᱠᱟ ᱞᱮᱠᱟ ᱠᱟᱛᱮ ᱥᱚᱯᱷᱚᱞ ᱜᱟᱱᱚᱜᱼᱟ? ᱱᱚᱣᱟ ᱜᱮ ᱤᱧ ᱢᱮᱛᱟ ᱠᱚᱣᱟ, ᱫᱮᱠᱷᱚ ᱢᱤᱫᱴᱟᱝ ᱩᱭᱦᱟᱹᱨ ᱯᱮ, ᱦᱚᱭ ᱵᱷᱚᱵᱤᱥᱥᱚᱛ ᱵᱟᱠᱷᱟᱱ ᱵᱚᱨᱛᱚᱢᱟᱱ᱾ ᱟᱢ ᱪᱮᱫ ᱮᱢ ᱠᱷᱚᱡᱚᱜ ᱠᱟᱱᱟ? ᱟᱢ ᱡᱩᱫᱤ ᱥᱛᱷᱟᱭᱤᱛᱛᱚ ᱩᱱᱱᱚᱭᱚᱱ ᱮᱢ ᱠᱷᱚᱡᱚᱜ ᱠᱟᱱᱟ, ᱟᱢᱟᱜ ᱦᱚᱠ ᱟᱹᱭᱫᱟᱹᱨ ᱥᱮᱬᱟᱭ ᱢᱮ, ᱵᱩᱡᱷᱟᱹᱣ ᱢᱮ᱾ ᱟᱢᱟᱜ ᱦᱚᱠ ᱟᱨ ᱟᱹᱭᱫᱟᱹᱨ ᱪᱮᱫ ᱢᱮᱱᱟᱜ ᱛᱟᱢᱟ, ᱥᱚᱝᱵᱤᱫᱷᱟᱱ ᱨᱮ ᱚᱞ ᱛᱚᱞ ᱡᱟᱦᱟᱸ ᱢᱮᱱᱟᱜ, ᱚᱱᱟ ᱵᱟᱲᱟᱭ ᱞᱮᱢ᱾ ᱵᱟᱲᱟᱭ ᱠᱟᱛᱮ ᱟᱢᱟᱜ ᱜᱨᱟᱢ ᱩᱱᱱᱚᱭᱚᱱ, ᱚᱨᱛᱷᱟᱛ ᱞᱟᱛᱟᱨ ᱠᱷᱚᱱ ᱩᱱᱱᱚᱭᱚᱱ ᱢᱮ᱾ ᱩᱱᱱᱚᱭᱚᱱ ᱞᱟᱹᱜᱤᱫ ᱡᱟᱦᱟᱸ ᱞᱮᱠᱟ ᱢᱟᱯᱠᱟᱴᱷᱤ, ᱡᱟᱦᱟᱸ ᱦᱩᱣᱟ ᱩᱪᱤᱛ, ᱱᱚᱣᱟ ᱠᱚ ᱠᱟᱛᱷᱟ ᱨᱚᱲ ᱢᱮ, ᱪᱮᱛᱟᱜ ᱢᱮ, ᱪᱮᱛᱚᱱᱟᱜ ᱢᱮ, ᱪᱮᱸᱜᱷᱟᱜ ᱢᱮ᱾ ᱢᱟᱱᱮ ᱫᱚ ᱦᱩᱭᱩᱜ ᱠᱟᱱᱟ, ᱥᱟᱢᱟᱡᱤᱠ ᱥᱚᱪᱮᱛᱚᱱ ᱡᱩᱫᱤ ᱡᱚᱛᱚᱠᱷᱚᱱ ᱵᱟᱝ ᱦᱩᱭᱩᱜ ᱛᱟᱢᱟ, ᱟᱢᱟᱜ ᱵᱷᱤᱛᱨᱤ ᱨᱮ ᱟᱢᱨᱮᱱ ᱜᱤᱫᱽᱨᱟᱹ ᱯᱤᱫᱽᱨᱟᱹ ᱵᱷᱚᱵᱤᱥᱥᱚᱛ ᱡᱩᱫᱤ ᱟᱢ ᱵᱟᱢ ᱩᱭᱦᱟᱹᱨ ᱦᱚᱴᱚ ᱠᱟᱜᱼᱟ, ᱦᱟᱯᱮᱱ ᱫᱤᱱ ᱫᱚ ᱟᱹᱫᱤᱵᱟᱹᱥᱤ ᱢᱮᱱᱛᱮ ᱛᱟᱦᱮᱱᱟᱵᱚᱱ ᱥᱮ ᱵᱟᱝ ᱥᱚᱱᱫᱮᱦᱚ ᱡᱚᱱᱚᱠ᱾ ᱚᱱᱟ ᱦᱚᱛᱮᱡ ᱛᱮ ᱱᱤᱛᱚᱜ ᱦᱚᱸ ᱡᱟᱦᱟᱸᱭ ᱜᱮᱢ ᱡᱟᱹᱯᱤᱫ ᱟᱠᱟᱫ, ᱡᱟᱦᱟᱸᱭ ᱠᱷᱮᱨᱣᱟᱞ, ᱡᱟᱦᱟᱸᱭ ᱟᱹᱫᱤᱵᱟᱹᱥᱤ ᱜᱮ ᱮᱵᱷᱮᱱ ᱟᱹᱣᱨᱤ ᱵᱚᱱ ᱮᱵᱷᱮᱱᱚᱜᱼᱟ, ᱫᱮᱞᱟ ᱮᱵᱷᱮᱱ ᱞᱮᱱ ᱵᱚ, ᱥᱟᱢᱟᱝ ᱥᱮᱫ ᱛᱟᱲᱟᱢ ᱞᱟᱹᱜᱤᱫ ᱵᱚᱱ ᱡᱩᱢᱤᱫ ᱠᱟᱛᱮ, ᱥᱟᱱᱟᱢᱟᱜ ᱩᱭᱦᱟᱹᱨ ᱵᱷᱟᱵᱽᱱᱟ ᱠᱟᱛᱮ, ᱡᱟᱦᱟᱸ ᱨᱮ ᱫᱚᱨᱠᱟᱨᱚᱜᱼᱟ ᱦᱩᱞᱥᱟᱹᱭ, ᱚᱵᱚᱥᱥᱳᱭ ᱦᱩᱞᱥᱟᱹᱭᱟᱵᱚᱱ᱾ ᱢᱚᱱᱮ ᱟᱨ ᱡᱤᱣᱤ ᱵᱟᱝ ᱞᱟᱹᱜᱩᱭ ᱠᱟᱛᱮ᱾ ᱨᱟᱡᱽᱱᱤᱛᱤ ᱱᱩᱱᱫᱤᱱ ᱫᱷᱟᱹᱨᱤᱡ ᱴᱩᱯᱤ ᱠᱚ ᱠᱚᱨᱟᱣ ᱠᱟᱫ ᱵᱚᱱᱟ, ᱚᱨᱛᱷᱟᱛ ᱦᱚᱨᱚᱜ ᱠᱟᱫ ᱵᱚᱱᱟ, ᱟᱫᱚ ᱵᱟᱝ᱾ ᱟᱫᱚ ᱟᱵᱚ ᱟᱠᱚ ᱴᱩᱯᱤ ᱪᱤᱠᱟᱹ ᱛᱮᱵᱚᱱ ᱦᱚᱨᱚᱜ ᱟᱠᱚᱣᱟ, ᱦᱚᱸᱜᱼᱚ ᱱᱟ ᱩᱭᱦᱟᱹᱨ ᱵᱷᱟᱵᱽᱱᱟ ᱫᱚᱦᱚᱭ ᱛᱟᱵᱚᱱ ᱯᱮ᱾ ᱢᱤᱫ ᱥᱟᱶᱛᱮ ᱡᱩᱢᱤᱫ ᱠᱟᱛᱮ ᱠᱟᱹᱢᱤ ᱛᱟᱵᱚᱱ ᱯᱮ, ᱵᱚᱭᱦᱟ ᱥᱟᱹᱜᱟᱹᱭ ᱫᱚᱦᱚᱭ ᱛᱟᱵᱚᱱ ᱯᱮ᱾ ᱯᱨᱚᱛᱛᱮᱠᱴᱟ ᱥᱟᱹᱜᱟᱹᱭ, ᱯᱨᱚᱛᱛᱮᱠᱴᱟ ᱥᱚᱝᱜᱚᱴᱷᱚᱱ ᱜᱮ, ᱯᱨᱚᱛᱛᱮᱠᱴᱟ ᱦᱚᱲᱟᱜ ᱥᱟᱹᱜᱟᱹᱭ ᱥᱚᱢᱯᱚᱨᱠᱚ ᱴᱷᱤᱠ ᱫᱚᱦᱚ ᱠᱟᱛᱮ, ᱢᱟᱱᱮ ᱡᱟᱦᱟᱸ ᱫᱚ ᱵᱟᱝᱞᱟ ᱠᱟᱛᱷᱟ ᱠᱚ ᱞᱟᱹᱭᱫᱟ, ᱥᱚᱵᱷᱟᱛᱨᱤᱛᱛᱚ ᱢᱟᱱᱚᱥᱤᱠᱚᱛᱟ ᱫᱚᱦᱚ ᱠᱟᱛᱮ ᱡᱩᱢᱤᱫ ᱛᱮ ᱢᱤᱫ ᱥᱟᱶᱛᱮ ᱯᱟᱹᱣᱲᱤ ᱵᱚᱱ ᱜᱤᱰᱤᱭᱟ ᱟᱨ ᱚᱱᱱᱟᱭ ᱚᱛᱛᱟᱪᱟᱨ ᱵᱤᱨᱩᱫᱷ ᱨᱮᱵᱚᱱ ᱞᱟᱹᱲᱦᱟᱹᱭᱟ, ᱟᱢᱟᱜ ᱦᱚᱠ ᱟᱨ ᱟᱹᱭᱫᱟᱹᱨ ᱞᱟᱹᱜᱤᱫ ᱵᱚᱱ ᱞᱟᱹᱲᱦᱟᱹᱭᱟ᱾ ᱤᱱᱟᱹᱜᱮ ᱥᱟᱱᱟᱢ ᱠᱚ ᱴᱷᱮᱱ ᱵᱟᱨᱛᱟ ᱥᱮ ᱢᱮᱥᱮᱡᱽ ᱫᱚ᱾ ᱮᱠᱟᱞ, ᱟᱵᱚ ᱵᱚᱱ ᱟᱸᱡᱚᱢ ᱠᱮᱫᱮᱭᱟ ᱨᱟᱢᱫᱟᱥ ᱠᱤᱥᱠᱩ ᱜᱚᱢᱠᱮ ᱚᱠᱟ ᱠᱚ ᱠᱟᱛᱷᱟᱭ ᱞᱟᱹᱭ ᱠᱮᱫᱟ, ᱜᱨᱟᱢᱮ ᱪᱚᱞᱚ ᱠᱚᱨᱢᱚᱥᱩᱪᱤ ᱥᱮ ᱟᱹᱛᱩ ᱟᱹᱛᱩ ᱪᱟᱞᱟᱜ ᱨᱮᱱᱟᱜ ᱢᱤᱫᱴᱮᱱ ᱠᱚᱨᱢᱚᱥᱩᱪᱤ ᱠᱚ ᱦᱟᱛᱟᱣ ᱟᱠᱟᱫᱟ᱾ ᱵᱤᱥᱮᱥ ᱠᱚᱨᱮ ᱟᱹᱫᱤᱵᱟᱹᱥᱤ ᱟᱹᱛᱩ ᱠᱚ, ᱟᱹᱫᱤᱵᱟᱹᱥᱤ ᱜᱟᱛᱟᱠ ᱨᱮᱱ ᱦᱚᱲ ᱠᱚ ᱟᱵᱚ ᱪᱮᱫ ᱠᱚᱵᱚᱱ ᱧᱟᱢ ᱟᱠᱟᱫᱟ ᱱᱤᱛ ᱫᱷᱟᱹᱨᱤᱡ ᱛᱮ, ᱥᱮ ᱪᱮᱫ ᱠᱚ ᱵᱟᱵᱚᱱ ᱧᱟᱢ ᱟᱠᱟᱫᱟ, ᱪᱮᱫ ᱠᱚ ᱦᱚᱠ ᱟᱹᱭᱫᱟᱹᱨ, ᱥᱟᱝᱵᱤᱫᱷᱟᱱᱤᱠ ᱟᱹᱭᱫᱟᱹᱨ ᱵᱚᱱ ᱧᱟᱢᱮᱜᱼᱟ ᱥᱮ ᱵᱟᱵᱚᱱ ᱧᱟᱢᱮᱜᱼᱟ, ᱥᱚᱨᱠᱟᱨ ᱯᱟᱥᱴᱟ ᱥᱮᱫ ᱠᱷᱚᱱᱟᱜ ᱡᱟᱦᱟᱸ ᱠᱚ ᱧᱟᱢ ᱨᱮᱱᱟᱜ ᱫᱚᱨᱠᱟᱨ, ᱢᱤᱱᱤᱢᱟᱢ ᱢᱤᱫᱴᱮᱱ ᱡᱟᱦᱟᱸ ᱠᱚ ᱥᱤᱠᱠᱷᱟ, ᱥᱟᱥᱛᱷᱚ ᱥᱮ ᱧᱩᱣᱟᱜ ᱫᱟᱜ ᱠᱚ, ᱨᱟᱥᱛᱟ ᱜᱷᱟᱴ ᱠᱚ ᱡᱟᱦᱟᱸ ᱠᱚ ᱧᱟᱢ ᱨᱮᱱᱟᱜ ᱠᱟᱛᱷᱟ, ᱡᱟᱹᱥᱛᱤ ᱠᱟᱭᱛᱮ ᱥᱤᱠᱠᱷᱟ ᱨᱮᱱᱟᱜ ᱠᱟᱛᱷᱟ, ᱥᱤᱠᱷᱱᱟᱹᱛ ᱨᱮᱱᱟᱜ ᱠᱟᱛᱷᱟ, ᱱᱤᱭᱟᱹ ᱠᱚ ᱥᱟᱵ ᱨᱟᱠᱟᱵᱟ ᱠᱚ ᱟᱹᱛᱩ ᱠᱚ ᱟᱹᱛᱩ ᱥᱮᱱ ᱠᱟᱛᱮ᱾ ᱟᱨ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ ᱤᱧ ᱯᱟᱥᱴᱟ ᱥᱮᱫ ᱠᱷᱚᱱᱟᱜ, ᱡᱟᱦᱟᱸᱭ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱯᱷᱮᱥᱵᱩᱠ ᱯᱮᱡᱽ ᱨᱮ ᱡᱟᱦᱟᱸᱭ ᱯᱮ ᱧᱮᱞᱮᱫ ᱛᱟᱵᱚᱱᱟ, ᱩᱱᱠᱩ ᱫᱚ ᱯᱷᱚᱞᱳᱭ ᱛᱟᱵᱚᱱ ᱯᱮ᱾ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱢᱟ ᱮᱱᱠᱷᱟᱱ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱡᱚᱦᱟᱨ ᱜᱮ᱾